ᱡᱟᱦᱟᱸ ᱞᱮᱠᱟ ᱟᱵᱚ ᱥᱟᱞᱟᱜ ᱥᱠᱨᱤᱱ ᱨᱮᱯᱮ ᱧᱮᱞ ᱫᱟᱲᱮᱭᱟᱭ ᱠᱟᱱᱟ, ᱠᱨᱤᱥᱱᱟ ᱦᱟᱸᱥᱫᱟ ᱜᱚᱢᱠᱮ ᱢᱮᱱᱟᱜ ᱟᱠᱟᱫᱮᱭᱟ᱾ ᱟᱨ ᱟᱹᱰᱤ ᱫᱤᱱ ᱛᱟᱭᱚᱢ ᱟᱡ ᱥᱟᱞᱟᱜ, ᱟᱡ ᱵᱚᱱ ᱱᱮᱣᱛᱟ ᱟᱠᱟᱫᱮᱭᱟ ᱟᱵᱚᱣᱟᱜ ᱪᱮᱱᱮᱞ ᱜᱟᱯᱟᱞᱢᱟᱨᱟᱣ ᱞᱟᱹᱜᱤᱫ᱾ ᱟᱯᱮ ᱛᱤᱱᱟᱹᱜ ᱫᱤᱱ ᱢᱟᱲᱟᱝ ᱨᱮᱯᱮ ᱵᱟᱲᱟᱭ ᱟᱠᱟᱫ ᱜᱮᱭᱟ, ᱡᱟᱦᱟᱸ ᱵᱷᱤᱰᱤᱭᱳ ᱵᱷᱟᱭᱨᱟᱞ ᱞᱮᱱᱟ, ᱡᱮ ᱟᱵᱚ ᱦᱚᱸ ᱢᱤᱫᱴᱟᱝ ᱱᱤᱭᱩᱡᱽ ᱵᱚ ᱟᱯᱞᱳᱰ ᱞᱮᱜᱼᱟ ᱪᱷᱳᱞᱟ ᱜᱚᱰᱟ ᱨᱮᱱᱟᱜ ᱠᱟᱛᱷᱟ᱾ ᱪᱷᱳᱞᱟ ᱜᱚᱰᱟ ᱨᱮᱱᱟᱜ ᱡᱟᱦᱟᱸ ᱠᱷᱟᱢᱵᱟ ᱵᱤᱫ ᱠᱷᱚᱱ ᱮᱦᱚᱵ ᱠᱟᱛᱮᱫ ᱢᱤᱫᱴᱟᱝ ᱵᱤᱵᱟᱫ ᱧᱮᱞ ᱧᱟᱢ ᱞᱮᱱᱟ, ᱡᱟᱦᱟᱸ ᱟᱞᱵᱚᱢ ᱰᱟᱭᱨᱮᱠᱴᱚᱨ ᱠᱟᱱᱦᱟᱭᱭᱟ ᱦᱟᱸᱥᱫᱟ ᱡᱟᱦᱟᱸ ᱵᱷᱤᱰᱤᱭᱳ ᱢᱤᱫᱴᱟᱝ ᱮ ᱯᱳᱥᱴ ᱞᱮᱜᱼᱟ, ᱚᱱᱟ ᱤᱫᱤ ᱠᱟᱛᱮᱫ ᱜᱮ ᱯᱩᱨᱟᱹ ᱛᱟᱢᱟᱢ ᱵᱷᱤᱰᱤᱭᱳ ᱠᱚ ᱵᱷᱟᱭᱨᱟᱞ ᱞᱮᱱᱟ᱾ ᱟᱨ ᱟᱯᱮ ᱠᱚᱣᱟᱜ ᱵᱟᱲᱟᱭ ᱞᱟᱹᱜᱤᱫ ᱤᱧ ᱞᱟᱹᱭ ᱠᱟᱜ ᱫᱚ, ᱚᱱᱟ ᱪᱷᱳᱞᱟ ᱜᱚᱰᱟ ᱟᱹᱛᱩ ᱨᱮᱱ ᱜᱮ ᱠᱨᱤᱥᱱᱟ ᱦᱟᱸᱥᱫᱟ ᱜᱚᱢᱠᱮ ᱛᱟᱹᱠᱤᱱ᱾ ᱟᱫᱚ ᱟᱹᱛᱩ ᱨᱮ ᱢᱤᱫᱴᱟᱝ ᱪᱮᱫ ᱜᱷᱚᱴᱚᱱᱟ ᱜᱷᱚᱴᱟᱜᱼᱟ, ᱠᱨᱤᱥᱱᱟ ᱦᱟᱸᱥᱫᱟ ᱜᱚᱢᱠᱮ ᱛᱟᱹᱠᱤᱱ ᱵᱟᱝᱠᱤᱱ ᱵᱟᱲᱟᱭ ᱜᱮᱭᱟ, ᱱᱚᱝᱠᱟ ᱢᱟ ᱵᱟᱭ ᱦᱩᱭ ᱫᱟᱲᱮᱭᱟᱜᱼᱟ᱾ ᱟᱨᱦᱚᱸ ᱟᱹᱰᱤᱜᱟᱱ ᱠᱟᱛᱷᱟ ᱢᱮᱱᱟᱜᱼᱟ, ᱡᱟᱦᱟᱸ ᱪᱮ ᱟᱹᱛᱩ ᱨᱮ 32 ᱡᱚᱱ ᱠᱚ ᱵᱟᱨᱚᱱ ᱟᱠᱟᱱᱟ᱾ ᱪᱮᱫ ᱠᱟᱱᱟ ᱜᱷᱚᱴᱚᱱ, ᱟᱹᱛᱩ ᱨᱮ ᱪᱮᱫ ᱞᱮᱠᱟ ᱢᱤᱫᱴᱟᱝ ᱥᱚᱢᱚᱥᱥᱟ ᱪᱟᱞᱟᱜ ᱠᱟᱱᱟ, ᱚᱱᱟ ᱠᱷᱟᱢᱵᱟ ᱢᱟ ᱢᱤᱫᱴᱟᱝ ᱵᱟᱦᱟᱱᱟ ᱠᱟᱱᱟ, ᱢᱟᱱᱮ ᱢᱤᱫᱴᱟᱝ ᱠᱷᱟᱹᱯᱟᱹᱨᱤᱭᱟᱹ ᱫᱚ ᱢᱟᱲᱟᱝ ᱠᱷᱚᱱ ᱜᱮ ᱪᱟᱞᱟᱜ ᱠᱟᱱᱟ᱾ ᱱᱚᱣᱟ ᱪᱮᱫ ᱠᱟᱱᱟ ᱜᱷᱚᱴᱚᱱ, ᱱᱚᱣᱟ ᱜᱮ ᱟᱹᱠᱤᱱ ᱴᱷᱮᱱ ᱠᱷᱚᱱ ᱵᱚ ᱵᱟᱲᱟᱭᱟ, ᱡᱮᱦᱮᱛᱩ ᱟᱹᱠᱤᱱ ᱚᱱᱟ ᱟᱹᱛᱩ ᱨᱮᱱ ᱠᱟᱱᱟ ᱠᱤᱱ, ᱯᱩᱨᱟᱹ ᱢᱟᱱᱮ ᱮᱦᱚᱵ ᱠᱷᱚᱱ ᱡᱮᱛᱮ ᱠᱤᱱ ᱵᱟᱲᱟᱭ ᱠᱟᱜᱼᱟ᱾ ᱥᱟᱱᱟᱢ ᱠᱷᱚᱱ ᱞᱟᱦᱟᱛᱮ ᱱᱚᱣᱟ ᱪᱮᱱᱮᱞ ᱨᱮᱱ ᱡᱟᱦᱟᱸ ᱛᱤᱱᱟᱹᱜ ᱜᱮ ᱧᱮᱧᱮᱞᱤᱭᱟᱹ ᱵᱚᱭᱦᱟ ᱢᱤᱥᱤ ᱠᱚ, ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱛᱚ ᱨᱚᱢᱮᱥ ᱜᱚᱢᱠᱮ ᱛᱟᱹᱠᱤᱱ ᱡᱟᱦᱟᱸ ᱠᱤᱱ ᱠᱩᱠᱞᱤ ᱠᱤᱱ ᱫᱚᱦᱚ ᱠᱮᱜᱼᱟ ᱡᱮ ᱪᱷᱳᱞᱟᱜᱚᱲᱟ ᱨᱮ ᱱᱚᱜᱼᱚᱭ ᱪᱟᱞᱟᱣᱮᱱ ᱫᱤᱱ ᱠᱟᱱᱦᱟᱭᱭᱟ ᱦᱟᱸᱥᱫᱟ, ᱡᱟᱦᱟᱸ ᱡᱮ ᱯᱷᱤᱞᱢ ᱰᱟᱭᱨᱮᱠᱴᱚᱨ ᱠᱟᱱᱟ ᱠᱤᱱ ᱟᱨ ᱯᱷᱤᱞᱢ ᱢᱮᱠᱟᱨ ᱦᱚᱸ ᱠᱟᱱᱟ ᱠᱤᱱ᱾ ᱟᱫᱚ ᱚᱱᱠᱟᱛᱮ ᱩᱱᱠᱤᱱ ᱥᱟᱞᱟᱜᱟᱜ ᱡᱟᱦᱟᱸ ᱜᱷᱚᱴᱚᱱ ᱨᱮᱱᱟᱜ ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ, ᱚᱱᱟ ᱵᱷᱤᱰᱤᱭᱳ ᱤᱫᱤ ᱠᱟᱛᱮᱫ ᱜᱮ ᱟᱹᱞᱤᱧ ᱚᱱᱟᱛᱮ ᱵᱟᱹᱲᱛᱤ ᱟᱨ ᱚᱱᱟ ᱨᱮᱱᱟᱜ ᱠᱞᱤᱭᱟᱨ ᱰᱤᱴᱮᱞ ᱞᱟᱹᱭ ᱥᱟᱱᱟ ᱞᱤᱧᱟ ᱡᱮ ᱟᱪᱪᱷᱟ, ᱦᱮᱸ, ᱮᱦᱚᱵ ᱨᱮ ᱢᱟᱲᱟᱝ ᱵᱟᱲᱟᱭ ᱥᱟᱱᱟ ᱞᱤᱧᱟ᱾ ᱟᱪᱪᱷᱟ, ᱚᱱᱟ ᱠᱷᱟᱢᱵᱟ ᱢᱟ ᱢᱟᱱᱮ ᱦᱚᱞᱟ ᱢᱟᱦᱟᱸᱫᱮᱨᱟᱜ ᱠᱟᱛᱷᱟ ᱠᱟᱱᱟ, ᱢᱟᱲᱟᱝ ᱠᱷᱚᱱ ᱢᱤᱫᱴᱟᱝ ᱵᱤᱵᱟᱫ ᱪᱮᱫ ᱪᱟᱞᱟᱜ ᱠᱟᱱᱟ, ᱡᱟᱦᱟᱸ ᱤᱫᱤ ᱠᱟᱛᱮ ᱵᱟᱨ ᱵᱷᱟᱜᱽ ᱟᱠᱟᱱᱟ, ᱪᱮ ᱢᱤᱫᱴᱟᱝ ᱟᱹᱛᱩ ᱨᱮ 32 ᱜᱷᱚᱨ, ᱥᱮ 32 ᱚᱲᱟᱜ ᱦᱚᱲ ᱠᱚ ᱵᱟᱨᱚᱱ ᱟᱠᱟᱫ ᱯᱮᱭᱟ, ᱟᱨ ᱵᱟᱰᱟᱭ ᱧᱟᱢ ᱠᱮᱜᱼᱟ ᱞᱤᱧ ᱫᱚ ᱚᱱᱟ 32 ᱚᱲᱟᱜ ᱦᱚᱲ ᱵᱷᱤᱛᱤᱨ ᱨᱮ ᱟᱹᱵᱤᱱ ᱦᱚᱸ ᱵᱤᱱ ᱛᱟᱦᱮᱸᱭᱟ᱾ ᱛᱟᱦᱮᱸ ᱫᱚ ᱵᱟᱝ, ᱢᱮᱱᱟᱜ ᱞᱤᱧᱟ᱾ ᱦᱮᱸ, ᱢᱟᱱᱮ ᱪᱮᱫ ᱱᱚᱣᱟ ᱪᱮᱫ ᱪᱟᱞᱟᱜ ᱠᱟᱱᱟ? ᱱᱚᱣᱟ ᱢᱤᱫᱴᱤᱡ ᱱᱚᱝᱠᱟᱱᱟᱜ ᱠᱟᱱᱟ ᱜᱷᱚᱴᱚᱱ, ᱢᱟᱱᱮ ᱞᱟᱸᱫᱟ ᱦᱚᱸ ᱥᱟᱱᱟᱦᱟ ᱟᱨ ᱫᱩᱠ ᱵᱩᱡᱷᱟᱹᱜᱼᱟ ᱡᱮ ᱟᱵᱚ ᱥᱚᱢᱟᱡᱽ ᱛᱮᱦᱮᱧ ᱛᱤᱱᱟᱹᱜ, ᱵᱟᱠᱚ ᱢᱮᱱᱟ, ᱟᱹᱰᱤ ᱛᱤᱱᱟᱹᱜ ᱯᱟᱹᱪᱷᱞᱟᱹ ᱨᱮ ᱢᱮᱱᱟᱭᱟ᱾ ᱛᱮᱦᱮᱧ ᱟᱹᱞᱤᱧ ᱫᱚ ᱵᱷᱟᱨᱚᱛ ᱡᱟᱠᱟᱛ ᱠᱚ ᱵᱟᱲᱟᱭ ᱞᱤᱧᱟ ᱡᱮ ᱥᱟᱱᱛᱟᱲ ᱛᱟᱞᱟ ᱫᱚ ᱵᱟᱝᱟ, ᱟᱹᱫᱤᱵᱟᱹᱥᱤ ᱛᱟᱞᱟᱨᱮ ᱟᱹᱰᱤᱜᱟᱱ ᱱᱚᱝᱠᱟᱱᱟᱜ ᱪᱮᱸᱜᱷᱟ ᱪᱮᱴᱠᱟᱨ, ᱡᱟᱜᱽᱣᱟᱨ ᱠᱟᱹᱢᱤ ᱞᱤᱧ ᱠᱟᱹᱢᱤᱭᱟ᱾ ᱟᱨ ᱥᱚᱨᱠᱟᱨ ᱦᱚᱸ ᱱᱚᱣᱟ ᱵᱟᱨᱮ ᱛᱮᱦᱚᱸ ᱞᱤᱧ ᱨᱚᱲᱟ᱾ ᱩᱱᱤ ᱵᱟᱹᱲᱤᱡ ᱮ ᱨᱚᱲ ᱠᱷᱟᱱ, ᱠᱟᱹᱢᱤ ᱠᱷᱟᱱ ᱫᱚ ᱩᱱᱤᱭᱟᱜ ᱦᱚᱸᱞᱤᱧ ᱨᱚᱲᱟ᱾ ᱟᱨ ᱥᱚᱢᱟᱡᱽ ᱦᱚᱸ ᱡᱩᱫᱤ ᱵᱟᱹᱲᱤᱡ ᱠᱷᱟᱱ ᱫᱚ ᱚᱱᱟ ᱦᱚᱸᱞᱤᱧ ᱥᱚᱡᱷᱮ ᱨᱮᱱᱟᱜ ᱞᱤᱧ, ᱥᱚᱞᱦᱮ ᱨᱮᱱᱟᱜ ᱞᱤᱧ ᱪᱮᱥᱴᱟᱭᱟ᱾ ᱟᱫᱚ ᱚᱱᱠᱟ ᱜᱮ ᱱᱚᱣᱟ ᱱᱮᱭᱟᱣ ᱫᱚ 2006 ᱨᱮᱱᱟᱜ ᱮᱦᱚᱵ ᱠᱟᱱᱟ᱾ ᱟᱨ ᱱᱚᱣᱟ ᱱᱮᱭᱟᱣ ᱚᱱᱟ ᱚᱲᱟᱜ ᱠᱷᱚᱱ ᱜᱮ ᱮᱦᱚᱵᱟᱜ ᱠᱟᱱᱟ᱾ ᱟᱫᱚ ᱮᱦᱚᱵ ᱨᱮ ᱱᱚᱝᱠᱟ ᱠᱟᱱᱟ, ᱱᱚᱣᱟ ᱠᱟᱹᱦᱱᱤ ᱱᱚᱝᱠᱟ ᱞᱤᱧ ᱞᱟᱹᱭᱟ ᱡᱮ ᱞᱟᱦᱟᱛᱮ ᱚᱸᱰᱮ ᱢᱟᱱᱮ ᱵᱟᱱᱟ ᱩᱱᱤ ᱱᱟᱦᱟᱜ ᱡᱟᱦᱟᱸᱭᱟᱜ ᱚᱲᱟᱜ ᱥᱟᱢᱟᱝ ᱨᱮ ᱠᱷᱟᱢᱵᱟ ᱵᱤᱫ ᱟᱠᱟᱱᱟ, ᱩᱱᱠᱩ ᱦᱚᱸ ᱢᱚᱭᱩᱨᱵᱷᱚᱸᱡᱽ ᱱᱚᱣᱟ ᱵᱚᱦᱚᱞᱫᱟ ᱵᱞᱚᱠ ᱨᱮᱜᱮ ᱱᱚᱣᱟ ᱤᱭᱟᱹ ᱯᱟᱲᱟᱜ ᱟᱠᱚ, ᱩᱞᱤᱰᱤ, ᱩᱞᱤᱰᱤ ᱨᱮᱱ ᱠᱟᱱᱟ ᱠᱚ᱾ ᱟᱨ ᱱᱩᱠᱩ ᱡᱟᱦᱟᱸᱭ ᱱᱟᱦᱟᱜ ᱱᱩᱭ ᱛᱮᱦᱮᱧ ᱚᱱᱮ ᱮᱜᱮᱨᱮᱜᱼᱟᱭ ᱡᱟᱦᱟᱸᱭ ᱢᱟᱹᱡᱷᱤ ᱱᱟᱦᱟᱜ ᱞᱤᱞ ᱫᱚᱛᱚ ᱟᱹᱱᱤᱡ, ᱟᱨ ᱱᱩᱠᱩ ᱦᱚᱸ ᱱᱟᱦᱟᱜ ᱩᱲᱤᱥᱥᱟ ᱨᱮᱱ ᱵᱟᱥᱤᱱᱫᱟ ᱜᱮ᱾ ᱟᱫᱚ ᱱᱚᱰᱮ ᱦᱮᱡ ᱪᱟᱞ ᱡᱮᱛᱮ ᱜᱮ ᱱᱚᱰᱮ ᱦᱮᱡ ᱪᱟᱞ ᱠᱚ ᱠᱟᱱᱟ ᱠᱚ᱾ ᱟᱞᱮ ᱫᱚ ᱱᱚᱰᱮᱱ ᱠᱚᱜᱮ ᱦᱚᱲ ᱠᱟᱱᱟᱞᱮ, ᱱᱚᱰᱮ ᱱᱚᱣᱟ ᱡᱤᱞᱟ ᱨᱮᱱ ᱜᱮ᱾ ᱟᱨ ᱱᱚᱰᱮ ᱞᱟᱦᱟ ᱠᱷᱚᱱ ᱜᱮ ᱵᱟᱵᱟ ᱛᱟᱠᱚ, ᱟᱞᱮ ᱫᱚ ᱵᱤᱥᱛᱷᱟᱯᱤᱛ ᱦᱚᱲ ᱠᱟᱱᱟᱞᱮ, ᱱᱚᱣᱟ ᱴᱟᱴᱟ ᱠᱳᱢᱯᱟᱱᱤ ᱵᱤᱥᱛᱷᱟᱯᱤᱛ ᱦᱚᱲ ᱠᱟᱱᱟᱞᱮ᱾ ᱟᱫᱚ ᱚᱱᱠᱟᱛᱮ ᱩᱱᱠᱩ ᱚᱸᱰᱮ ᱡᱟᱦᱟᱸ ᱨᱮ ᱩᱱᱠᱩ ᱠᱚ ᱢᱮᱱᱟᱜ ᱠᱚᱣᱟ, ᱚᱱᱟ ᱡᱟᱭᱜᱟ ᱫᱚ ᱵᱚᱱᱫᱳᱵᱚᱥᱛᱤ ᱡᱟᱭᱜᱟ ᱠᱟᱱᱟ᱾ ᱟᱫᱚ ᱵᱚᱱᱫᱳᱵᱚᱥᱛᱤ ᱡᱟᱭᱜᱟ ᱠᱟᱱ ᱠᱷᱟᱱ ᱫᱚ ᱱᱩᱠᱩ ᱡᱟᱦᱟᱸᱭ ᱱᱟᱦᱟᱜ ᱠᱚ ᱢᱟᱹᱡᱷᱤ ᱟᱠᱟᱱᱟ, ᱱᱩᱠᱩ ᱢᱟᱹᱡᱷᱤ ᱚᱱᱟ ᱡᱟᱭᱜᱟ ᱦᱟᱛᱟᱣ ᱥᱟᱱᱟ ᱞᱮᱫ ᱠᱚᱣᱟ᱾ ᱟᱨ ᱚᱱᱠᱟᱛᱮ ᱢᱮᱱᱮᱜᱼᱟ ᱠᱚ ᱡᱟᱦᱮᱨ ᱦᱚᱨ ᱵᱚᱱ ᱵᱮᱱᱟᱣᱟ᱾ ᱟᱫᱚ ᱱᱩᱭᱮ ᱢᱮᱱᱮᱜᱼᱟ ᱱᱚᱣᱟ ᱢᱟ ᱵᱟᱭ ᱜᱟᱱᱚᱜᱼᱟ, ᱱᱚᱣᱟ ᱫᱚ ᱵᱚᱱᱫᱳᱵᱚᱥᱛᱤ ᱟᱠᱟᱱᱟ᱾ ᱚᱱᱠᱟᱛᱮ ᱵᱤᱵᱟᱫ ᱦᱩᱭᱮᱱᱟ, ᱱᱮᱭᱟ ᱱᱤᱭᱟᱹ ᱟᱹᱰᱤ ᱫᱷᱟᱣ ᱦᱩᱭᱟ᱾ ᱩᱱᱫᱚ ᱟᱹᱞᱤᱧ ᱠᱟᱹᱡ ᱦᱩᱰᱤᱧ ᱞᱤᱧ ᱛᱟᱦᱮᱸ ᱠᱟᱱᱟ ᱚᱱᱟ ᱞᱟᱦᱟ ᱫᱚ᱾ ᱞᱮᱠᱤᱱ ᱡᱚᱠᱷᱚᱱ 2006 ᱨᱮ ᱱᱚᱣᱟ ᱠᱟᱛᱷᱟ ᱱᱚᱝᱠᱟᱭᱮᱱᱟ ᱡᱮ ᱚᱸᱰᱮ ᱵᱷᱟᱲᱟ ᱯᱩᱱ ᱢᱚᱬᱮ ᱚᱲᱟᱜ ᱵᱷᱟᱲᱟ ᱠᱚ ᱛᱟᱦᱮᱸ ᱠᱟᱱᱟ ᱱᱩᱠᱩ ᱚᱲᱟᱜ ᱨᱮ ᱱᱟᱦᱟᱜ, ᱱᱩᱠᱩ ᱟᱹᱵᱤᱱ ᱡᱟᱦᱟᱸᱭ ᱚᱲᱟᱜ ᱨᱮ ᱠᱷᱟᱢᱵᱟ ᱱᱟᱦᱟᱜ ᱠᱚ ᱵᱤᱫ ᱟᱠᱟᱫ ᱫᱩᱣᱟᱹᱨ ᱨᱮ, ᱩᱱᱠᱩ ᱚᱲᱟᱜ ᱨᱮ ᱢᱚᱬᱮ ᱜᱚᱴᱮᱡ ᱛᱩᱨᱩᱭ ᱜᱚᱴᱮᱡ ᱵᱷᱟᱲᱟ ᱠᱚ ᱛᱟᱦᱮᱸ ᱞᱮᱱᱟ᱾ ᱟᱫᱚ ᱛᱟᱭᱱᱚᱢ ᱱᱩᱠᱩ ᱚᱸᱰᱮ ᱢᱟ ᱟᱹᱰᱤ ᱨᱟᱡᱽᱱᱤᱛᱤ ᱪᱟᱞᱟᱜᱼᱟ ᱛᱚ ᱡᱷᱟᱲᱠᱷᱚᱸᱰ ᱨᱮᱫᱚ᱾ ᱟᱫᱚ ᱛᱟᱭᱱᱚᱢ ᱱᱩᱠᱩ ᱢᱟᱹᱡᱷᱤ ᱜᱩᱴ ᱠᱚ ᱱᱚᱝᱠᱟ ᱠᱚ ᱯᱞᱟᱱ ᱠᱮᱜᱼᱟ ᱡᱮ ᱵᱟᱝᱟ ᱱᱚᱣᱟ ᱦᱟᱥᱟ ᱪᱮᱫ ᱞᱮᱠᱟ ᱨᱮᱵᱚᱱ ᱮᱲᱮᱭᱟ᱾ ᱟᱫᱚ ᱛᱟᱭᱱᱚᱢ ᱤᱱᱟᱹ ᱠᱷᱟᱱ ᱚᱸᱰᱮ ᱵᱷᱟᱲᱟ ᱫᱟᱨ ᱜᱮ ᱢᱤᱫᱴᱤᱡ ᱮ ᱛᱟᱦᱮᱸ ᱠᱟᱱᱟᱭ, ᱠᱟᱨᱤᱵ ᱩᱱᱠᱩ ᱜᱤᱫᱽᱨᱟᱹ ᱛᱟᱦᱮᱸ ᱠᱟᱱᱟ 2.5 ᱥᱟᱞ ᱜᱟᱱᱤᱡ ᱠᱩᱲᱤ ᱜᱤᱫᱽᱨᱟᱹ᱾ ᱟᱨ ᱱᱩᱭ ᱦᱚᱯᱚᱱ ᱡᱟᱦᱟᱸᱭ ᱱᱤᱛᱚᱜ ᱡᱟᱦᱟᱸᱭ ᱵᱷᱟᱨᱚᱛ ᱨᱮ ᱢᱟᱱᱮ ᱥᱮᱱᱟ ᱨᱮ ᱢᱮᱱᱟᱭᱟ, ᱤᱱᱰᱤᱭᱟᱱ ᱟᱨᱢᱤ ᱨᱮ ᱢᱮᱱᱟᱭᱟ᱾ ᱟᱫᱚ ᱩᱱ ᱡᱚᱠᱷᱚᱱ ᱩᱱᱤ 14-15 ᱥᱟᱞᱮ ᱦᱩᱭᱩᱜ ᱠᱟᱱ ᱛᱟᱦᱮᱸᱫ ᱠᱚᱲᱟ᱾ ᱟᱫᱚ ᱩᱱᱤ ᱪᱮᱛᱟᱱ ᱨᱮ ᱱᱚᱣᱟ ᱮᱴᱮᱢᱯᱴ ᱴᱩ ᱨᱮᱯ ᱠᱮᱥ ᱠᱚ ᱞᱟᱜᱟᱣ ᱠᱮᱜᱼᱟ᱾ ᱮᱴᱮᱢᱯᱴ ᱴᱩ ᱨᱮᱯ ᱠᱮᱥ ᱠᱚ ᱞᱟᱜᱟᱣ ᱠᱮᱜᱼᱟ᱾ ᱟᱹᱞᱤᱧ ᱫᱚ ᱢᱤᱴᱤᱝ ᱥᱤᱴᱤᱝ ᱟᱹᱞᱤᱧ ᱢᱟᱞᱤᱧ ᱫᱟᱬᱟᱱᱟ᱾ ᱤᱱᱟᱹᱠᱷᱟᱱ ᱨᱚᱵᱤᱵᱟᱨ ᱫᱤᱱ ᱨᱮᱱᱟᱜ ᱠᱟᱛᱷᱟ ᱠᱟᱱᱟ᱾ ᱟᱫᱚ ᱛᱟᱭᱱᱚᱢ ᱚᱱᱠᱟᱛᱮ ᱟᱡᱟᱜ ᱠᱷᱤᱞᱟᱯ ᱨᱮᱠᱚ ᱟᱫᱮᱥ ᱠᱚ ᱮᱢ ᱠᱮᱜᱼᱟ ᱡᱮ ᱵᱟᱝᱟ, ᱟᱢᱤᱡ ᱜᱤᱫᱽᱨᱟᱹ ᱚᱱᱠᱟ ᱱᱚᱝᱠᱟ ᱵᱮᱵᱟᱹᱲᱤᱡ ᱟᱠᱟᱫᱼᱟᱭ ᱟᱨ ᱱᱩᱭ ᱥᱟᱶ ᱱᱚᱝᱠᱟ ᱟᱠᱟᱫᱼᱟᱭ ᱟᱨ ᱵᱮᱵᱟᱹᱲᱤᱡ ᱟᱠᱟᱫᱮᱭᱟᱭ ᱟᱨ ᱚᱱᱟᱛᱮ ᱟᱢ ᱱᱚᱣᱟ ᱞᱟᱹᱜᱤᱫ ᱞᱮ ᱫᱚᱱᱰᱚᱭᱮᱫ ᱢᱮᱭᱟ ᱟᱨ ᱫᱚᱱᱰᱚ ᱨᱩᱯ ᱨᱮ 1,72,000 ᱰᱟᱸᱰᱚᱢ ᱠᱚ ᱟᱫᱮᱥ᱾ ᱟᱫᱚ 1,72,000 ᱰᱟᱸᱰᱚᱢ ᱟᱫᱮᱥ ᱟᱸᱡᱚᱢ ᱠᱮᱫ ᱠᱷᱟᱱ ᱟᱭᱩᱵ ᱧᱤᱫᱟᱹ ᱵᱮᱲᱟ ᱟᱹᱞᱤᱧ ᱴᱷᱮᱱᱮ ᱦᱮᱡ ᱮᱱᱟ ᱡᱮ, "ᱵᱟᱹᱵᱩ," ᱢᱮᱱᱟ, "ᱱᱚᱝᱠᱟ ᱱᱚᱝᱠᱟ ᱦᱩᱭᱮᱱ ᱫᱚ, ᱢᱟᱥᱮ ᱪᱮᱫ ᱤᱧ ᱪᱤᱠᱟᱹᱭᱟ?" ᱟᱫᱚᱧ ᱢᱮᱛᱟᱭ ᱠᱟᱱᱟ, "ᱠᱟᱠᱟ, ᱮᱠ ᱠᱟᱹᱢᱤ ᱢᱮ, ᱡᱮ ᱟᱢ ᱱᱚᱣᱟ ᱡᱟᱦᱟᱸ ᱛᱤᱱᱟᱹᱜ ᱜᱮ ᱯᱩᱲᱥᱤ ᱢᱮᱱᱟᱜᱼᱟ ᱱᱚᱣᱟ ᱟᱵᱚ ᱮᱨᱤᱭᱟ ᱨᱮ, ᱡᱟᱦᱟᱸ ᱛᱤᱱᱟᱹᱜ ᱜᱮ ᱱᱚᱝᱠᱟᱱ ᱵᱟᱲᱟᱭᱟᱱ ᱠᱚ, ᱵᱤᱪᱟᱹᱨᱤᱭᱟᱹ ᱠᱚ, ᱩᱱᱠᱩ ᱠᱚᱴᱷᱮᱱ ᱪᱟᱞᱟᱜ ᱢᱮ, ᱡᱩᱫᱤ ᱠᱚ ᱵᱤᱪᱟᱹᱨ ᱫᱟᱲᱮᱭᱟᱜ ᱠᱷᱟᱱ ᱱᱟᱯᱟᱭ ᱠᱟᱛᱷᱟ ᱠᱟᱱᱟ᱾" ᱟᱫᱚ ᱚᱱᱠᱟᱛᱮ ᱛᱟᱭᱱᱚᱢ ᱜᱚᱴᱟᱭ ᱫᱟᱬᱟ ᱠᱮᱜᱼᱟ᱾ ᱟᱫᱚ ᱠᱚ ᱢᱮᱛᱟᱭ ᱠᱟᱱᱟ, "ᱱᱚᱣᱟ ᱵᱤᱪᱟᱹᱨ ᱠᱚᱫᱚ ᱱᱚᱝᱠᱟᱱᱟᱜ ᱠᱚᱫᱚ ᱟᱞᱮ ᱫᱚ ᱵᱟᱞᱮ ᱫᱟᱲᱮᱭᱟᱜᱼᱟ, ᱪᱟᱞᱟᱜ ᱢᱮ ᱟᱯᱮ ᱟᱹᱛᱩ ᱨᱮᱜᱮ, ᱚᱸᱰᱮ ᱜᱮ ᱴᱚᱞᱟ ᱨᱮᱜᱮ ᱠᱨᱤᱥᱱᱟ ᱦᱟᱸᱥᱫᱟ ᱢᱮᱱᱟᱭᱟ, ᱟᱨ ᱠᱨᱤᱥᱱᱟ ᱦᱟᱸᱥᱫᱟ ᱱᱟᱯᱟᱭ ᱛᱮᱜᱮ ᱵᱤᱪᱟᱹᱨ ᱫᱟᱲᱮᱭᱟᱜᱼᱟᱭ ᱱᱚᱣᱟ ᱫᱚ ᱟᱹᱰᱤ ᱪᱮᱦᱨᱟ᱾" ᱟᱫᱚ ᱚᱱᱠᱟᱛᱮ ᱟᱹᱞᱤᱧ ᱴᱷᱮᱱ ᱠᱤᱱ ᱦᱮᱡ ᱮᱱᱟ᱾ ᱟᱫᱚ ᱠᱤᱱ ᱢᱮᱱᱮᱜᱼᱟ, ᱵᱟᱨᱥᱤᱧ ᱯᱮ ᱫᱤᱱ ᱯᱚᱨᱮ, ᱟᱫᱚ ᱠᱤᱱ ᱢᱮᱱᱟ, "ᱵᱟᱹᱵᱩ," ᱢᱮᱱᱮᱜᱼᱟ ᱠᱚ, "ᱜᱚᱴᱟ ᱠᱷᱚᱱ ᱜᱮ ᱟᱢᱟᱜ ᱜᱮᱠᱚ ᱢᱮᱱᱮᱫ ᱫᱚ, ᱟᱢ ᱜᱮᱢ ᱫᱟᱲᱮᱭᱟᱜᱼᱟ᱾" ᱟᱫᱚ ᱮᱱᱠᱷᱟᱱ ᱫᱚ ᱟᱹᱞᱤᱧ ᱢᱮᱱᱮᱫ, "ᱛᱚᱵᱮ ᱮᱠ ᱠᱟᱹᱢᱤ ᱢᱮ ᱠᱟᱠᱟ, ᱟᱢ ᱱᱚᱣᱟ ᱯᱩᱭᱥᱟᱹ ᱮᱢ ᱥᱟᱱᱟᱭᱮᱫ ᱢᱮᱭᱟ ᱪᱮ ᱵᱟᱝᱟ?" ᱟᱫᱚᱭ ᱢᱮᱱᱮᱫᱼᱟ, "ᱪᱤᱠᱟᱹᱧ ᱮᱢᱟᱭ?" ᱢᱮᱱᱮᱫᱼᱟᱭ, "ᱠᱟᱹᱭ ᱱᱟ, ᱱᱚᱰᱮ ᱵᱟᱹᱲᱤᱡ ᱦᱩᱭ ᱟᱠᱟᱱ ᱡᱟᱦᱟᱱᱟᱜ, ᱜᱤᱫᱽᱨᱟᱹ ᱡᱩᱫᱤ ᱵᱟᱹᱲᱤᱡ ᱠᱟᱜ ᱠᱷᱟᱱ ᱫᱚ ᱚᱱᱟ ᱢᱤᱫᱴᱤᱡ ᱠᱟᱛᱷᱟ ᱦᱩᱭᱩᱜ ᱠᱟᱱᱟ᱾ ᱱᱚᱣᱟ ᱢᱟ ᱵᱮᱢᱚᱛᱞᱚᱵ ᱟᱨᱳᱯ ᱠᱚ ᱞᱟᱜᱟᱣ ᱠᱟᱛᱮ ᱱᱚᱣᱟ ᱠᱚ ᱡᱟᱭᱜᱟ ᱦᱟᱛᱟᱣ ᱨᱮᱱᱟᱜ ᱠᱚ ᱫᱷᱟᱱᱫᱟ ᱟᱠᱟᱜᱼᱟ᱾ ᱟᱫᱚ ᱤᱱᱟᱹ ᱠᱷᱟᱱ ᱚᱱᱟᱨᱮ ᱛᱟᱭᱱᱚᱢ ᱪᱮᱫ ᱠᱚ ᱚᱞ ᱟᱠᱟᱜᱼᱟ, ᱤᱱᱟᱹ ᱠᱷᱟᱱ ᱚᱱᱟ ᱢᱤᱫ ᱠᱟᱜᱚᱡᱽ ᱢᱟ ᱱᱟᱦᱟᱜ ᱵᱟᱹᱧ ᱧᱮᱞ ᱟᱠᱟᱫ ᱪᱮᱫ ᱠᱚ ᱟᱫᱮᱥ ᱟᱠᱟᱜᱼᱟ᱾ ᱟᱫᱚ ᱫᱟᱨᱟᱭ ᱦᱟᱴ ᱟᱢ ᱮᱠ ᱠᱟᱹᱢᱤ ᱢᱮ, ᱟᱢ ᱫᱚ ᱡᱚᱜᱽ ᱢᱟᱹᱡᱷᱤ ᱞᱟᱹᱭ ᱟᱹᱠᱤᱱ ᱢᱮ, ᱫᱩᱯᱲᱩᱵ ᱫᱚᱦᱚᱭ ᱢᱟ, ᱤᱧᱤᱧ ᱛᱟᱦᱮᱱᱟ᱾ ᱟᱫᱚ ᱫᱚᱥᱟᱨ ᱦᱤᱞᱳᱜ ᱡᱟᱦᱟᱸ ᱛᱟᱦᱮᱸ ᱠᱟᱱᱟ, ᱫᱚᱥᱟᱨᱤᱧ ᱢᱮᱱᱟ, ᱨᱚᱵᱤᱵᱟᱨ ᱦᱤᱞᱳᱜ, ᱫᱚᱥᱟᱨ ᱨᱚᱵᱤᱵᱟᱨ, ᱟᱫᱚ ᱚᱱᱟ 2006 ᱨᱮᱱᱟᱜ ᱜᱷᱚᱴᱚᱱ ᱠᱟᱱᱟ᱾ ᱟᱨ ᱩᱱ ᱡᱚᱠᱷᱚᱱ ᱛᱟᱭᱱᱚᱢ ᱟᱹᱞᱤᱧ ᱞᱤᱧ ᱠᱩᱞᱤ ᱠᱮᱫ ᱠᱚᱣᱟ, ᱵᱷᱟᱹᱭ, ᱟᱵᱚ ᱛᱮᱦᱮᱧ ᱡᱟᱦᱟᱸ ᱜᱮ ᱰᱟᱸᱰᱚᱢ ᱨᱮᱱᱟᱜ ᱟᱵᱚ ᱵᱚᱱ ᱟᱫᱮᱥ ᱟᱠᱟᱜᱼᱟ, ᱱᱚᱣᱟ ᱟᱫᱮᱥ ᱫᱚ ᱱᱟᱦᱟᱜ ᱤᱧ ᱱᱟᱦᱟᱜ ᱵᱟᱹᱧ ᱴᱷᱤᱠᱟᱹᱭᱮᱫᱼᱟ ᱱᱟᱦᱟᱜ ᱛᱟᱵᱚᱱ ᱪᱮᱫ ᱞᱟᱹᱜᱤᱫ ᱱᱟᱦᱟᱜ ᱱᱩᱱᱟᱹᱜ ᱰᱷᱮᱨ ᱫᱚ, ᱟᱨ ᱟᱵᱚᱣᱟᱜ ᱛᱤᱱᱟᱹᱜ ᱯᱟᱣᱟᱨ ᱢᱮᱱᱟᱜᱼᱟ ᱪᱮ ᱵᱟᱹᱱᱩᱜ ᱟᱱᱟᱝ ᱱᱩᱱᱟᱹᱜ ᱦᱟᱛᱟᱣ ᱨᱮᱱᱟᱜ, ᱟᱨ ᱵᱟᱝᱠᱷᱟᱱ ᱫᱚ ᱢᱤᱫ ᱤᱧ ᱡᱷᱟᱹᱞᱤᱭᱟ ᱛᱚ, ᱟᱹᱛᱩ ᱦᱚᱲ ᱵᱚᱱ ᱡᱷᱟᱹᱞᱤᱜᱼᱟ, ᱢᱮᱱᱮᱫ ᱱᱚᱝᱠᱟ, ᱢᱮᱱᱮᱫ ᱤᱧ ᱫᱚ ᱱᱟᱦᱟᱜ ᱵᱟᱹᱧ ᱠᱩᱥᱤᱭᱟᱜᱼᱟ᱾ ᱟᱫᱚᱧ ᱢᱮᱱᱟ, ᱠᱟᱜᱚᱡᱽ ᱠᱟᱹᱡ ᱵᱚᱱ ᱧᱮᱞᱟ᱾ ᱟᱫᱚ ᱠᱟᱜᱚᱡᱽ ᱚᱱᱟᱨᱮ ᱧᱮᱞ ᱠᱮᱜᱼᱟ ᱡᱮ ᱚᱱᱟ ᱨᱮᱠᱚ ᱚᱞ ᱟᱠᱟᱫᱼᱟ ᱡᱮ ᱱᱩᱱᱟᱹᱜ ᱰᱟᱸᱰᱚᱢ ᱮᱢ ᱮᱢᱚᱜᱼᱟ, ᱟᱢᱤᱡ ᱜᱤᱫᱽᱨᱟᱹ ᱱᱚᱝᱠᱟᱭ ᱠᱟᱹᱢᱤ ᱟᱠᱟᱫᱼᱟᱭ, ᱟᱨ ᱟᱢ ᱱᱚᱣᱟ ᱰᱟᱸᱰᱚᱢ ᱮᱢ ᱠᱟᱛᱮ ᱱᱩᱠᱩ ᱦᱚᱲ ᱱᱚᱰᱮ ᱠᱷᱚᱱ ᱵᱟᱢ ᱞᱟᱜᱟ ᱠᱚᱣᱟ᱾ ᱡᱤᱵᱚᱱ ᱵᱷᱳᱨ ᱡᱟᱦᱟᱸ ᱛᱤᱱᱟᱹᱜ ᱫᱤᱱ ᱠᱚ ᱛᱟᱦᱮᱱᱟ, ᱩᱱᱟᱹᱜ ᱫᱤᱱ ᱟᱢ ᱱᱩᱠᱩ ᱚᱲᱟᱜ ᱠᱷᱚᱱ ᱵᱟᱢ ᱠᱷᱟᱹᱞᱤ ᱦᱚᱪᱚ ᱫᱟᱲᱮᱭᱟᱠᱚᱣᱟ᱾ ᱟᱫᱚ ᱱᱚᱝᱠᱟᱱ ᱠᱟᱛᱷᱟ ᱚᱱᱟᱨᱮ ᱚᱞ ᱞᱮᱱᱟ᱾ ᱟᱫᱚ ᱛᱟᱭᱱᱚᱢ ᱟᱹᱞᱤᱧ ᱚᱱᱟ ᱠᱮᱥ ᱞᱤᱧ ᱢᱮᱱ ᱠᱮᱜᱼᱟ ᱡᱮ ᱢᱟᱹᱡᱷᱤ ᱵᱟᱵᱟ, ᱟᱹᱞᱤᱧ ᱫᱚ ᱯᱩᱭᱥᱟᱹ ᱫᱚ ᱵᱟᱵᱚᱱ ᱦᱟᱛᱟᱣᱟ, ᱱᱚᱣᱟ ᱫᱚ ᱵᱟᱹᱞᱤᱧ ᱢᱮᱱᱟ, ᱯᱩᱭᱥᱟᱹ ᱵᱚᱱ ᱦᱟᱛᱟᱣᱟ᱾ 1,72,000 ᱫᱚ ᱟᱹᱞᱤᱧ ᱞᱤᱧ ᱢᱮᱱᱟ ᱯᱟᱪᱷᱮᱫ ᱠᱚᱢᱚᱜ ᱠᱟᱱᱟ᱾ ᱩᱱ ᱢᱟᱨᱟᱝ ᱚᱯᱨᱟᱫᱷ ᱨᱮ ᱯᱩᱭᱥᱟᱹ 1,72,000 ᱛᱮᱫᱚ ᱛᱷᱚᱲᱤ ᱨᱮᱵᱮᱱᱟ᱾ ᱟᱫᱚᱞᱤᱧ ᱢᱮᱱᱮᱜᱼᱟ ᱢᱟᱹᱡᱷᱤ ᱵᱟᱵᱟ, ᱢᱮᱱᱮᱜ ᱟᱹᱧ, ᱱᱚᱣᱟ ᱞᱟᱹᱜᱤᱫ ᱫᱚ ᱚᱠᱚᱭᱮ ᱯᱨᱚᱢᱟᱬᱟᱭ? ᱠᱟᱛᱷᱟ ᱦᱩᱭᱩᱜ ᱠᱟᱱᱟ ᱱᱚᱣᱟ, ᱮᱠ, ᱮᱞᱤᱜᱮᱥᱚᱱ ᱦᱩᱭᱩᱜ ᱠᱟᱱᱟ 376, ᱮᱴᱮᱢᱯᱴ ᱴᱩ ᱨᱮᱯ᱾ ᱤᱱᱟᱹ ᱠᱷᱟᱱ ᱡᱩᱫᱤ ᱠᱟᱛᱷᱟ ᱦᱩᱭᱩᱜ ᱠᱟᱱᱟ ᱩᱱᱤ ᱜᱤᱫᱽᱨᱟᱹ 14-15 ᱥᱟᱞ ᱟᱨ ᱱᱩᱭ ᱜᱤᱫᱽᱨᱟᱹ ᱦᱩᱭᱩᱜ ᱠᱟᱱᱟᱭ ᱢᱟᱱᱮ 2.5 ᱥᱟᱞ, ᱢᱟᱱᱮ ᱚᱱᱟ 6 ᱢᱟᱹᱦᱱᱟᱹ ᱢᱟᱲᱟᱝ ᱠᱷᱚᱱ ᱱᱚᱣᱟ ᱟᱨᱳᱯ ᱠᱚ ᱞᱟᱜᱟᱣ ᱠᱮᱜᱼᱟ᱾ ᱛᱚ 6 ᱢᱟᱹᱦᱱᱟᱹ ᱢᱟᱲᱟᱝ ᱠᱷᱟᱱ 2 ᱥᱟᱞ, ᱛᱚ 2 ᱥᱟᱞ ᱜᱤᱫᱽᱨᱟᱹ ᱪᱮᱛᱟᱱ ᱨᱮ ᱡᱩᱫᱤ ᱵᱟᱞᱟᱛᱠᱟᱨ ᱦᱩᱭᱩᱜᱼᱟ, ᱤᱱᱟᱹ ᱠᱷᱟᱱ ᱩᱱᱤᱭᱟᱜ ᱢᱮᱰᱤᱠᱮᱞ ᱦᱩᱭᱩᱜ ᱫᱚᱨᱠᱟᱨ ᱛᱟᱦᱮᱸ ᱠᱟᱱᱟ᱾ ᱟᱨ ᱱᱚᱣᱟ ᱫᱚ 1,72,000 ᱛᱮᱫᱚ ᱪᱮᱫᱟᱜ? ᱯᱷᱟᱸᱥᱤ ᱥᱟᱡᱟ ᱦᱩᱭᱩᱜ ᱫᱚᱨᱠᱟᱨ᱾ ᱟᱫᱚ ᱟᱹᱞᱤᱧ ᱚᱱᱠᱟ ᱞᱤᱧ ᱢᱮᱱ ᱠᱮᱜᱼᱟ᱾ ᱟᱫᱚ ᱚᱱᱠᱟ ᱢᱮᱱ ᱠᱟᱛᱮᱫ ᱠᱚ ᱢᱮᱱᱟ, ᱦᱳᱭ, ᱚᱱᱟ ᱢᱟ ᱦᱳᱭ ᱜᱮ᱾ ᱟᱫᱚᱧ ᱢᱮᱱᱟ, ᱯᱨᱚᱢᱟᱬᱟᱭ ᱚᱠᱚᱭ? ᱛᱟᱭᱱᱚᱢ ᱠᱚ ᱢᱮᱱᱟ, ᱚᱠᱚᱭ ᱟᱯᱮ ᱧᱮᱞ ᱞᱮᱫᱟ? ᱟᱫᱚ ᱢᱮᱱᱟ, ᱵᱟᱝᱟ, ᱤᱧ ᱦᱚᱧ ᱟᱸᱡᱚᱢ ᱟᱠᱟᱫᱼᱟ᱾ ᱚᱠᱚᱭ ᱚᱠᱚᱭ ᱟᱯᱮ ᱟᱸᱡᱚᱢ ᱟᱠᱟᱫᱼᱟ? ᱢᱟᱥᱮ ᱧᱩᱛᱩᱢ ᱞᱟᱹᱭ ᱯᱮ᱾ ᱟᱫᱚ ᱠᱚ ᱧᱩᱛᱩᱢ ᱠᱚ ᱞᱟᱹᱭᱮᱜᱼᱟ, ᱢᱟ ᱤᱧ ᱦᱚᱧ ᱟᱸᱡᱚᱢ ᱟᱠᱟᱫᱼᱟ᱾ ᱟᱫᱚ ᱟᱢ ᱚᱠᱟ ᱠᱷᱚᱱᱮᱢ ᱟᱸᱡᱚᱢ ᱠᱮᱜᱼᱟ? ᱵᱟᱝᱟ, ᱦᱟᱹᱱᱤ ᱢᱮᱱ ᱞᱮᱜᱼᱟ᱾ ᱟᱢ ᱚᱠᱟ ᱠᱷᱚᱱᱮᱢ ᱟᱸᱡᱚᱢ ᱠᱮᱜᱼᱟ? ᱤᱧ ᱦᱚᱸ ᱦᱟᱹᱱᱤ ᱚᱠᱚᱭ ᱪᱚ ᱚᱱᱠᱟ ᱜᱮ ᱦᱟᱹᱱᱤ ᱱᱟᱹᱭ ᱴᱷᱮᱱ ᱠᱚ ᱞᱟᱹᱭᱮᱜᱼᱟ᱾ ᱟᱫᱚᱧ ᱢᱮᱱᱮᱜᱼᱟ, ᱟᱢ ᱚᱠᱟ ᱠᱷᱚᱱᱮᱢ ᱟᱸᱡᱚᱢ ᱠᱮᱜᱼᱟ? ᱟᱫᱚ ᱢᱮᱱᱟ, ᱤᱧ ᱦᱚᱸ ᱦᱚᱲ ᱜᱮᱠᱚ ᱞᱟᱹᱭᱟᱹᱧ ᱠᱟᱱᱟ᱾ ᱚᱠᱚᱭ ᱦᱚᱲᱮ ᱞᱟᱹᱭᱟᱫ ᱯᱮᱭᱟ? ᱟᱠᱟᱥᱵᱟᱬᱤ ᱠᱷᱚᱱᱮ ᱞᱟᱹᱭᱟᱫ ᱯᱮᱭᱟ? ᱪᱮ ᱨᱮᱰᱤᱭᱳ ᱥᱴᱮᱥᱚᱱ ᱠᱷᱚᱱ ᱦᱮᱡ ᱮᱱᱟ? ᱪᱮ ᱴᱤᱵᱷᱤ ᱠᱷᱚᱱ ᱦᱮᱡ ᱮᱱᱟ? ᱠᱷᱚᱵᱚᱨ ᱠᱟᱜᱚᱡᱽ ᱨᱮᱯᱮ ᱟᱸᱡᱚᱢ ᱠᱮᱭᱟ? ᱟᱫᱚ ᱱᱚᱝᱠᱟᱱᱟᱜ ᱛᱮᱫᱚ ᱵᱟᱭ ᱪᱟᱞᱟᱜᱼᱟ᱾ ᱱᱚᱣᱟ ᱢᱮᱰᱤᱠᱮᱞ ᱦᱩᱭᱩᱜ ᱫᱚᱨᱠᱟᱨ᱾ ᱟᱨ ᱢᱮᱰᱤᱠᱮᱞ ᱦᱩᱭ ᱞᱮᱱᱠᱷᱟᱱ ᱱᱤᱛᱚᱜ ᱦᱚᱸ ᱱᱚᱣᱟ ᱡᱤᱱᱤᱥ ᱯᱨᱩᱯᱷᱚᱜᱼᱟ᱾ ᱟᱨ ᱯᱨᱩᱯᱷ ᱞᱮᱱᱠᱷᱟᱱ ᱫᱚ ᱱᱩᱭ ᱫᱚ ᱯᱷᱟᱸᱥᱤ ᱦᱩᱭᱩᱜᱼᱟ᱾ ᱟᱧ ᱢᱮᱱᱟ, 1,72,000 ᱛᱮ ᱢᱤᱫᱴᱤᱡ ᱦᱚᱲ ᱵᱚᱱ ᱰᱟᱸᱰᱚᱢᱮᱭᱟ, ᱟᱨ ᱵᱤᱱᱟᱹ ᱯᱨᱚᱢᱟᱬ ᱛᱮ ᱦᱚᱲ ᱵᱟᱠᱚ ᱞᱟᱸᱫᱟ ᱟᱵᱚᱱᱟ᱾ ᱤᱱᱟᱹᱠᱷᱟᱱ ᱜᱟᱯᱟ ᱢᱮᱭᱟᱝ ᱫᱚ ᱦᱚᱲ ᱠᱚ ᱢᱮᱱᱟ ᱡᱮ ᱪᱷᱳᱞᱟ ᱜᱚᱲᱟ ᱫᱚ ᱡᱟᱦᱟᱱᱟᱜ ᱜᱮ ᱱᱚᱝᱠᱟᱱᱟᱜ ᱵᱮᱵᱟᱹᱲᱤᱡ ᱢᱮ ᱟᱨ 2 ᱞᱟᱠᱷ 2.5 ᱞᱟᱠᱷ ᱴᱟᱠᱟ ᱮᱢᱟ ᱠᱚᱢ, ᱤᱱᱟᱹ ᱠᱷᱟᱱ ᱜᱮ ᱢᱟᱯ ᱠᱟᱢᱟ ᱠᱚ᱾ ᱟᱫᱚ ᱱᱚᱝᱠᱟᱱᱟᱜ ᱠᱟᱛᱷᱟ ᱞᱮ ᱢᱮᱛᱟᱫᱮ ᱠᱷᱟᱱ ᱟᱫᱚᱧ ᱢᱮᱛᱟᱭ ᱠᱟᱱᱟ, ᱯᱷᱟᱸᱥᱟᱜᱼᱟ, ᱟᱢ ᱥᱩᱢᱩᱝ ᱮᱢ ᱯᱷᱟᱸᱥᱟᱜᱼᱟ, ᱟᱞᱮ ᱫᱚ ᱵᱟᱞᱮ ᱯᱷᱟᱸᱥᱟᱜᱼᱟ᱾ ᱟᱢᱮᱢ ᱦᱟᱛᱟᱣᱟ ᱯᱩᱭᱥᱟᱹ, ᱟᱢ ᱥᱟᱭᱤᱱ ᱢᱮ, ᱟᱞᱮ ᱫᱚ ᱵᱟᱞᱮ ᱥᱟᱭᱤᱱᱟ᱾ ᱱᱚᱣᱟ ᱠᱟᱛᱷᱟ ᱠᱚ ᱢᱮᱱ ᱠᱮᱫ ᱠᱷᱟᱱ ᱟᱠᱷᱲᱟ ᱠᱷᱚᱱ ᱡᱮᱛᱮ ᱦᱚᱲ ᱞᱮ ᱵᱮᱨᱮᱫ ᱮᱱᱟ᱾ ᱟᱨ ᱵᱮᱨᱮᱫ ᱮᱱᱛᱮ ᱯᱟᱹᱴᱤ ᱠᱚ ᱮᱢᱟᱱ ᱠᱚᱞᱮ ᱵᱟᱹᱜᱤᱭᱟᱫ ᱱᱟ, ᱢᱟᱱᱮ ᱟᱫᱷᱟ ᱜᱷᱚᱱᱴᱟ ᱦᱚᱸ ᱵᱟᱞᱮ ᱫᱩᱲᱩᱵ ᱞᱮᱱᱟ᱾ ᱢᱮᱱᱟ, "ᱱᱚᱣᱟ ᱠᱚᱫᱚ ᱤᱧ ᱫᱚ ᱵᱟᱹᱧ ᱵᱟᱲᱟᱭ ᱛᱟᱦᱮᱱᱟ", ᱢᱮᱱᱟ, "ᱱᱚᱝᱠᱟ ᱦᱩᱭᱩᱜᱼᱟ?" ᱟᱨ ᱱᱚᱝᱠᱟ ᱠᱟᱛᱮᱫ ᱚᱱᱟ ᱫᱚ ᱛᱟᱭᱱᱚᱢ ᱫᱚᱥᱟᱨ ᱦᱤᱞᱳᱜ ᱟᱠᱚ ᱠᱚ ᱫᱩᱲᱩᱵ ᱮᱱᱟ, ᱮᱠᱞᱟ ᱜᱮ ᱟᱠᱚ ᱢᱮᱱᱟᱜ ᱠᱚᱣᱟ ᱯᱚᱨᱤᱵᱟᱨ ᱥᱟᱸᱜᱮ ᱫᱷᱟᱨᱟ᱾ ᱤᱱᱟᱹ ᱠᱷᱟᱱ ᱩᱱᱠᱩ ᱠᱚ ᱫᱩᱲᱩᱵ ᱮᱱᱟ, ᱢᱮᱱᱟ ᱠᱚ, "ᱱᱩᱜᱼᱩ ᱱᱩᱭ ᱠᱷᱟᱹᱛᱤᱨ ᱛᱮᱜᱮ ᱱᱚᱣᱟ ᱫᱚ ᱱᱚᱝᱠᱟᱭᱮᱱᱟ, ᱵᱟᱝᱠᱷᱟᱱ ᱯᱩᱭᱥᱟᱹ ᱵᱚᱱ ᱦᱟᱛᱟᱣ ᱠᱮᱭᱟ ᱦᱩᱱᱟᱹᱝ᱾" ᱟᱫᱚ ᱤᱱᱟᱹ ᱠᱷᱟᱱ ᱟᱹᱞᱤᱧ ᱚᱸᱰᱮ ᱠᱚ ᱫᱚᱥ ᱠᱮᱫ ᱞᱤᱧᱟ ᱡᱮ ᱠᱨᱤᱥᱱᱟ ᱠᱷᱟᱹᱛᱤᱨ ᱛᱮ ᱱᱩᱭ ᱵᱤᱪᱟᱹᱨᱮ ᱵᱚᱫᱚᱞ ᱠᱮᱜᱼᱟᱭ ᱟᱨ ᱱᱚᱣᱟ ᱨᱟᱭ, ᱚᱱᱟᱛᱮ ᱱᱩᱠᱩ ᱫᱚ ᱵᱷᱮᱜᱟᱨ ᱠᱚᱢᱟ᱾ ᱤᱱᱟᱹ ᱠᱷᱟᱱ ᱯᱨᱚᱛᱷᱚᱢ ᱫᱚ ᱱᱟᱦᱟᱜ ᱤᱧ ᱟᱨ ᱩᱱᱠᱤᱱ ᱜᱮᱠᱚ ᱵᱷᱮᱜᱟᱨ ᱞᱮᱫ ᱞᱤᱧᱟ ᱟᱨ ᱟᱹᱞᱤᱧ ᱠᱟᱠᱟ᱾ ᱛᱟᱭᱱᱚᱢ ᱡᱟᱦᱟᱸᱭ ᱜᱮ ᱱᱟᱦᱟᱜ ᱟᱹᱞᱤᱧ ᱛᱩᱞᱩᱡ ᱟᱹᱞᱤᱧ ᱠᱚ ᱠᱩᱥᱤᱭᱟᱹᱞᱤᱧ ᱜᱮᱭᱟ᱾ ᱤᱱᱟᱹ ᱠᱷᱟᱱ ᱟᱹᱞᱤᱧ ᱠᱚ ᱠᱩᱥᱤᱭᱟᱹᱞᱤᱧ ᱠᱷᱟᱱ ᱫᱚ ᱛᱟᱭᱱᱚᱢ ᱟᱹᱞᱤᱧ ᱥᱮᱫ ᱮᱱᱟ ᱠᱚ, ᱟᱨ ᱛᱟᱭᱱᱚᱢ ᱟᱹᱞᱤᱧ ᱥᱮᱫ ᱮᱱ ᱠᱷᱟᱱ ᱠᱚ ᱛᱟᱭᱱᱚᱢ ᱩᱱᱠᱩ ᱦᱚᱸ ᱛᱮᱦᱮᱧ ᱫᱚ ᱢᱤᱫ ᱪᱟᱨᱮᱡ ᱥᱟᱦᱟ ᱨᱮ ᱢᱮᱱᱟᱜ ᱠᱚᱣᱟ᱾ ᱟᱫᱚ ᱤᱱᱟᱹ ᱠᱷᱟᱱ ᱟᱞᱮ ᱛᱟᱭᱱᱚᱢ ᱞᱮ ᱯᱩᱲᱥᱤ ᱞᱮ ᱦᱚᱦᱚᱣᱟᱫ ᱠᱚᱣᱟ ᱱᱤᱭᱚᱢ ᱦᱤᱥᱟᱹᱵ ᱛᱮ᱾ ᱟᱹᱛᱩ ᱨᱮ ᱡᱩᱫᱤ ᱵᱟᱹᱲᱤᱡᱟᱭ ᱢᱟᱹᱡᱷᱤ, ᱤᱱᱟᱹ ᱠᱷᱟᱱ ᱯᱩᱲᱥᱤ ᱵᱤᱪᱟᱹᱨ ᱫᱟᱲᱮᱭᱟᱭᱟ᱾ ᱛᱚ ᱯᱩᱲᱥᱤ ᱣᱟᱞᱟ ᱞᱮ ᱦᱚᱦᱚᱣᱟᱫ ᱠᱚᱣᱟ, ᱯᱩᱲᱥᱤ ᱞᱤᱧ ᱠᱷᱚᱵᱚᱨᱟᱫ ᱠᱚᱣᱟ, ᱠᱟᱨᱤᱵ 32ᱴᱤ ᱟᱹᱛᱩ ᱨᱮᱱ ᱠᱚ ᱦᱮᱡ ᱞᱮᱱᱟ᱾ ᱟᱹᱞᱤᱧ ᱴᱷᱮᱱ ᱨᱮᱡᱤᱥᱴᱟᱨ ᱢᱮᱱᱟᱜᱼᱟ, 32ᱴᱤ ᱟᱹᱛᱩ ᱨᱮᱱ ᱠᱚ ᱦᱮᱡᱼᱟ᱾ ᱟᱨ 32ᱴᱤ ᱟᱹᱛᱩ ᱨᱮᱱ ᱟᱹᱛᱩ ᱨᱮᱠᱚ ᱦᱮᱡ ᱮᱱᱟ ᱡᱚᱠᱷᱚᱱ ᱪᱷᱳᱞᱟᱜᱚᱲᱟ ᱨᱮ, ᱪᱷᱳᱞᱟᱜᱚᱲᱟ ᱢᱟᱹᱡᱷᱤ ᱟᱨ ᱟᱹᱛᱩ ᱦᱚᱲ ᱠᱚ ᱫᱟᱹᱲ ᱠᱮᱜᱼᱟ᱾ ᱟᱨ ᱠᱚ ᱫᱟᱹᱲ ᱠᱮᱜᱼᱟ, ᱛᱟᱭᱱᱚᱢ ᱟᱹᱰᱤ ᱫᱷᱟᱣ ᱠᱷᱚᱵᱚᱨ ᱠᱚ ᱵᱷᱮᱡᱟ ᱠᱮᱜᱼᱟ, ᱚᱲᱟᱜ ᱠᱚ ᱵᱷᱮᱡᱟ ᱠᱮᱫ ᱠᱚᱣᱟ ᱯᱩᱲᱥᱤ ᱥᱮᱫ ᱠᱷᱚᱱ, ᱡᱮ, "ᱦᱤᱡᱩᱜ ᱵᱤᱱ ᱫᱮᱞᱟ, ᱱᱚᱰᱮ ᱠᱟᱛᱷᱟ ᱫᱚᱦᱚᱭ ᱵᱤᱱ᱾" ᱟᱫᱚ ᱠᱟᱛᱷᱟ ᱫᱚᱦᱚ ᱦᱚᱸ ᱵᱟᱹᱠᱤᱱ ᱦᱮᱡ ᱞᱮᱱᱟ᱾ ᱵᱟᱹᱠᱤᱱ ᱦᱮᱡ ᱞᱮᱱᱠᱷᱟᱱ ᱞᱟᱥᱴ ᱨᱮ ᱱᱚᱣᱟ ᱟᱫᱮᱥ ᱦᱩᱭᱮᱱᱟ, ᱛᱮᱦᱮᱧ ᱠᱷᱚᱱ ᱫᱚ ᱱᱚᱣᱟ ᱟᱠᱷᱲᱟ ᱨᱮ ᱵᱟᱵᱚᱱ ᱫᱩᱲᱩᱵᱼᱟ, ᱥᱟᱨᱡᱚᱢ ᱫᱟᱜ ᱨᱮᱱᱟᱜ ᱡᱟᱠᱛᱟ ᱢᱚᱭᱫᱟᱱ ᱨᱮᱵᱚᱱ ᱵᱤᱪᱟᱹᱨᱟ᱾ ᱟᱫᱚ ᱫᱚᱥᱟᱨ ᱦᱟᱯᱛᱟ, ᱛᱮᱥᱟᱨ ᱦᱟᱯᱛᱟ, ᱯᱩᱱᱮ ᱦᱟᱯᱛᱟ ᱨᱮᱫᱚ ᱡᱟᱠᱛᱟ ᱢᱚᱭᱫᱟᱱ ᱨᱮ ᱵᱤᱪᱟᱹᱨ ᱮᱱᱟ, ᱟᱨ ᱚᱱᱟᱨᱮ ᱢᱤᱫ ᱫᱤᱱ ᱦᱚᱸ ᱵᱟᱭ ᱥᱩᱨ ᱞᱮᱱᱟ, ᱦᱟᱱᱟ ᱟᱹᱛᱩ ᱦᱚᱲ ᱠᱚ ᱦᱮᱡ ᱞᱮᱱᱟ᱾ ᱚᱱᱟᱛᱮ ᱮᱠᱥ ᱯᱟᱨᱴᱤᱡ ᱚᱨᱰᱟᱨ ᱦᱩᱭᱮᱱᱟ, ᱢᱟᱱᱮ ᱡᱩᱰᱤᱥᱤᱭᱟᱞ ᱵᱷᱟᱥᱟ ᱛᱮᱠᱚ ᱢᱮᱱᱟ ᱮᱠᱥ ᱯᱟᱨᱴᱤᱡ, ᱮᱠ ᱯᱟᱪᱷᱤᱭᱟ ᱟᱫᱮᱥ ᱦᱩᱭᱮᱱᱟ᱾ ᱟᱨ ᱟᱞᱮᱭᱟᱜ ᱯᱟᱪᱷ ᱨᱮ ᱟᱫᱮᱥ ᱠᱚ ᱮᱢ ᱠᱮᱜᱼᱟ, ᱡᱩᱫᱤ ᱫᱚᱥ ᱵᱟᱭ ᱛᱟᱦᱮᱸ ᱠᱚᱜ ᱠᱷᱟᱱ ᱦᱮᱡ ᱠᱚᱜᱼᱟᱭ ᱢᱟᱹᱡᱷᱤ ᱦᱩᱱᱟᱹᱝ, ᱟᱡᱟᱜ ᱯᱟᱪᱷ ᱫᱚᱦᱚ ᱠᱮᱜᱼᱟ᱾ ᱟᱫᱚ ᱚᱱᱠᱟᱛᱮ ᱩᱱ ᱡᱚᱠᱷᱚᱱ ᱟᱫᱚ ᱡᱤᱱᱢᱟᱹ ᱠᱚ ᱮᱢᱟᱫ ᱠᱚᱣᱟ ᱰᱚᱠᱟ ᱴᱚᱞᱟ ᱢᱟᱹᱡᱷᱤ, ᱟᱞᱮᱭᱟᱜ ᱠᱟᱡᱮ ᱵᱷᱚᱡᱮ ᱡᱟᱦᱟᱱᱟᱜ ᱜᱮ ᱢᱚᱨᱱᱟ ᱜᱷᱚᱨᱱᱟ ᱵᱟᱯᱞᱟ ᱵᱤᱦᱟ ᱪᱷᱩᱛ ᱪᱷᱟᱹᱴᱭᱟᱹᱨ ᱠᱚ ᱠᱟᱹᱢᱤ ᱦᱚᱨᱟ ᱤᱭᱟᱹ ᱞᱟᱹᱜᱤᱫ ᱛᱮ, ᱥᱟᱹᱛ ᱞᱟᱹᱜᱤᱫ ᱛᱮ ᱩᱱᱠᱩ ᱡᱤᱱᱢᱟᱹ ᱟᱫ ᱞᱮᱭᱟ᱾ ᱟᱫᱚ ᱟᱞᱮ ᱞᱮ ᱢᱮᱱᱮᱫᱼᱟ, ᱱᱚᱝᱠᱟ ᱛᱮᱢᱟ ᱰᱷᱮᱨ ᱫᱤᱱ ᱵᱟᱭ ᱪᱟᱞᱟᱜᱼᱟ, ᱢᱩᱥᱠᱤᱞ ᱜᱮᱭᱟ᱾ ᱟᱫᱚ ᱟᱞᱮ ᱞᱮ ᱢᱮᱱᱮᱫᱼᱟ, ᱯᱩᱲᱥᱤ ᱴᱷᱮᱱ ᱞᱮ ᱨᱟᱜ ᱠᱮᱜᱼᱟ ᱡᱮ, "ᱢᱟᱹᱡᱷᱤ ᱵᱟᱵᱟ, ᱱᱚᱝᱠᱟ ᱫᱚ ᱛᱤᱱᱟᱹᱜ ᱫᱤᱱ? ᱟᱯᱮ ᱢᱤᱫᱴᱤᱡ ᱦᱚᱨ ᱰᱟᱦᱟᱨ ᱞᱟᱹᱭ ᱟᱞᱮ ᱯᱮ, ᱚᱰᱚᱠ ᱟᱞᱮ ᱯᱮ᱾" ᱟᱫᱚ ᱛᱟᱭᱱᱚᱢ ᱛᱮ ᱩᱱᱠᱩ ᱠᱚ ᱢᱮᱱᱮᱫᱼᱟ, "ᱦᱳᱭ, ᱛᱚᱵᱮ ᱟᱯᱮ ᱯᱟᱥᱴᱟ ᱥᱮᱫ ᱠᱷᱚᱱ ᱢᱤᱫᱴᱤᱡ ᱢᱟᱹᱡᱷᱤ ᱵᱚᱱ ᱵᱮᱱᱟᱣᱮᱭᱟ, ᱟᱯᱮ ᱞᱟᱹᱭ ᱩᱱᱤ ᱪᱷᱟᱹᱴᱭᱟᱹᱨᱮ ᱯᱮ᱾" ᱟᱫᱚ ᱤᱱᱟᱹ ᱠᱷᱟᱱ ᱡᱟᱦᱟᱸᱭ ᱱᱚᱰᱮ ᱯᱨᱚᱛᱷᱚᱢ ᱱᱚᱣᱟ ᱟᱹᱛᱩ ᱠᱷᱩᱴᱠᱟᱹᱴᱤ ᱢᱟᱹᱡᱷᱤ ᱛᱟᱦᱮᱸ ᱠᱟᱱᱟᱭ, ᱩᱱᱤ ᱜᱮ ᱜᱚᱲᱚᱢ ᱠᱚᱲᱟ, ᱟᱞᱮ ᱞᱮ ᱢᱮᱛᱟᱭ ᱠᱟᱱᱟ, "ᱵᱟᱹᱵᱩ, ᱟᱢ ᱛᱟᱵᱚᱱ, ᱟᱢ ᱜᱚᱲᱚᱢ ᱦᱟᱲᱟᱢ ᱢᱟ ᱥᱮᱫᱟᱭ ᱛᱟᱦᱮᱸ ᱠᱟᱱᱟᱭ, ᱟᱢ ᱜᱚᱲᱚᱢ ᱦᱟᱲᱟᱢ ᱯᱚᱨᱮ ᱱᱩᱭ ᱟᱡ ᱵᱟᱵᱟᱭ ᱪᱟᱞ ᱦᱚᱴᱚᱣᱟᱫ ᱫᱮᱭᱟᱭ᱾" ᱟᱨ ᱚᱱᱠᱟ ᱠᱟᱛᱮᱫ ᱢᱮᱱ ᱤᱧ, ᱱᱚᱣᱟ ᱢᱟ ᱯᱚᱨᱚᱢᱯᱚᱨᱟ ᱵᱚᱫᱚᱞ ᱟᱠᱟᱱᱟ᱾ ᱟᱫᱚ ᱟᱵᱚ ᱵᱚᱱ ᱢᱮᱱᱮᱫᱼᱟ, ᱠᱷᱩᱴᱠᱟᱹᱴᱷᱤ ᱦᱚᱲ ᱜᱮᱵᱚᱱ ᱵᱟᱹᱡᱤᱭᱟ ᱱᱤᱭᱚᱢ ᱦᱤᱥᱟᱹᱵ ᱛᱮ, ᱯᱮᱥᱟ ᱨᱮᱱᱟᱜ 4A ᱨᱮ ᱱᱚᱣᱟ ᱜᱮ ᱢᱮᱱᱮᱫᱼᱟ᱾ ᱟᱫᱚ ᱚᱱᱠᱟᱛᱮ ᱩᱱᱤ ᱤᱱᱟᱹ ᱠᱷᱟᱱ ᱯᱩᱲᱥᱤ ᱛᱮᱫ ᱛᱮ ᱫᱟᱹᱦᱲᱤ ᱠᱮᱫᱮᱭᱟᱞᱮ᱾ ᱟᱨ ᱫᱟᱹᱦᱲᱤ ᱠᱮᱫᱮ ᱛᱮ ᱩᱱ ᱠᱷᱚᱱ ᱟᱞᱮ ᱫᱚ ᱛᱮᱦᱮᱧ ᱫᱚ ᱢᱤᱫ ᱪᱟᱨᱮᱡ ᱥᱟᱦᱟ ᱠᱟᱛᱮ ᱨᱮᱦᱚᱸ ᱟᱞᱮ ᱫᱚ ᱢᱤᱫᱴᱤᱡ ᱢᱟᱹᱡᱷᱤ ᱟᱞᱮ ᱫᱚᱠᱚ ᱵᱮᱱᱟᱣ ᱟᱠᱟᱫ ᱞᱮᱭᱟ ᱯᱩᱲᱥᱤ ᱛᱮᱫ ᱛᱮ᱾ ᱟᱨ ᱱᱚᱣᱟ ᱠᱟᱛᱷᱟ ᱟᱞᱮ ᱞᱮ ᱵᱤᱪᱟᱹᱨ ᱦᱚᱪᱚ ᱞᱟᱹᱜᱤᱫ ᱛᱮ ᱛᱚᱨᱚᱯ ᱦᱟᱹᱨᱤᱡ ᱞᱮ ᱪᱟᱞᱟᱣ ᱞᱮᱱᱟ᱾ ᱩᱱᱠᱩ ᱠᱚ ᱨᱮᱠᱚᱢᱮᱱᱰ ᱞᱮᱫᱼᱟ ᱯᱩᱲᱥᱤ ᱱᱤᱭᱚᱢ ᱦᱤᱥᱟᱹᱵ ᱛᱮ ᱫᱷᱟᱯ ᱡᱟᱹᱱᱤ᱾ ᱤᱱᱟᱹᱠᱷᱟᱱ ᱯᱩᱲᱥᱤᱭᱟᱜ ᱠᱟᱛᱷᱟ ᱦᱚᱸ ᱵᱟᱭ ᱟᱸᱡᱚᱢ ᱞᱮᱫ ᱛᱮ ᱟᱞᱮ ᱫᱚ ᱯᱩᱲᱥᱤ ᱠᱚ ᱯᱷᱚᱨᱣᱟᱨᱰ ᱞᱮᱫᱼᱟ ᱛᱚᱨᱚᱯ ᱯᱟᱨᱜᱟᱱᱟ ᱴᱷᱮᱱ, ᱡᱚᱜᱽᱥᱟᱞᱟᱭ ᱛᱚᱨᱚᱯ ᱯᱟᱨᱜᱟᱱᱟ᱾ ᱤᱱᱟᱹᱠᱷᱟᱱ ᱚᱸᱰᱮ ᱦᱚᱸ ᱠᱟᱛᱷᱟ ᱵᱟᱝ ᱵᱤᱪᱟᱹᱨ ᱞᱮᱱᱟ᱾ ᱦᱟᱭ ᱦᱟᱭ, ᱦᱟᱯᱮ ᱦᱟᱯᱮ, ᱜᱟᱯᱟ ᱢᱮᱭᱟᱝ, ᱜᱟᱯᱟ ᱢᱮᱭᱟᱝ ᱛᱮᱜᱮ ᱱᱚᱜᱼᱚᱭ ᱮᱱᱟᱝ 2006 ᱠᱷᱚᱱ ᱛᱮᱦᱮᱧ 2025 ᱦᱮᱡ ᱮᱱᱟ᱾ ᱱᱚᱣᱟ ᱠᱟᱛᱷᱟ ᱟᱞᱮ ᱫᱮᱥ ᱯᱟᱨᱜᱟᱱᱟ ᱵᱟᱹᱭᱡᱩ ᱢᱩᱨᱢᱩ ᱴᱷᱮᱱ ᱦᱚᱸ ᱚᱞ ᱠᱟᱛᱮ ᱞᱮ ᱮᱢ ᱞᱮᱜᱼᱟ᱾ ᱞᱮᱠᱤᱱ ᱚᱸᱰᱮ ᱦᱚᱸ ᱦᱟᱯᱮ ᱧᱮᱞ ᱟᱵᱚᱱ ᱦᱟᱸᱜ, ᱠᱷᱚᱵᱚᱨ ᱟᱹᱞᱤᱧ, ᱜᱟᱞᱢᱟᱨᱟᱣ ᱟᱞᱮ᱾ ᱟᱫᱚ ᱟᱹᱞᱤᱧ ᱢᱟ ᱱᱚᱜᱼᱚᱭ 2007-8 ᱠᱚᱨᱮ ᱠᱷᱚᱱ ᱢᱟ ᱢᱟᱹᱡᱷᱤ ᱠᱚ ᱯᱟᱨᱜᱟᱱᱟ ᱠᱚ ᱴᱨᱮᱱᱤᱝ ᱞᱤᱧ ᱮᱦᱚᱵ ᱠᱮᱜᱼᱟ᱾ ᱯᱮᱥᱟ ᱨᱮᱱᱟᱜ, ᱜᱨᱟᱢ ᱥᱚᱵᱷᱟ ᱨᱮᱱᱟᱜ, ᱯᱟᱸᱪᱩ ᱚᱱᱩᱥᱩᱪᱤ ᱨᱮᱱᱟᱜ, ᱯᱩᱨᱟᱹ ᱵᱷᱟᱨᱚᱛ ᱡᱟᱠᱟᱛ ᱨᱮ ᱟᱹᱞᱤᱧ ᱴᱨᱮᱱᱤᱝ ᱞᱤᱧ ᱮᱦᱚᱵ ᱠᱮᱜᱼᱟ, ᱥᱤᱠᱷᱱᱟᱹᱛ ᱮᱫ ᱠᱚᱣᱟᱞᱤᱧ᱾ ᱤᱱᱟᱹᱠᱷᱟᱱ ᱟᱹᱞᱤᱧ ᱢᱟ ᱢᱟᱹᱡᱷᱤ ᱯᱟᱨᱜᱟᱱᱟ ᱠᱚ ᱥᱟᱶ ᱞᱤᱧ ᱫᱩᱲᱩᱵ ᱠᱟᱱ ᱜᱮᱭᱟ, ᱟᱹᱞᱤᱧ ᱢᱟ ᱚᱥᱩᱵᱤᱫᱷᱟ ᱵᱟᱝ ᱠᱟᱱᱟ᱾ ᱟᱫᱚ ᱟᱹᱞᱤᱧ ᱞᱤᱧ ᱢᱮᱛᱟᱫ ᱠᱚᱣᱟ, ᱱᱚᱣᱟ ᱠᱚ ᱵᱟᱭ ᱴᱷᱤᱠᱚᱜ ᱠᱟᱱᱟ ᱡᱮ ᱢᱤᱫ ᱟᱹᱛᱩ ᱨᱮ ᱢᱤᱫᱴᱤᱡ ᱢᱟᱹᱡᱷᱤ ᱦᱩᱭᱩᱜ ᱫᱚᱨᱠᱟᱨ, ᱢᱤᱫ ᱟᱹᱛᱩ ᱨᱮ ᱢᱤᱫᱴᱤᱡ ᱡᱟᱦᱮᱨ ᱦᱩᱭᱩᱜ ᱫᱚᱨᱠᱟᱨ᱾ ᱦᱮᱸ, ᱵᱟᱨᱭᱟ ᱴᱷᱤᱠ ᱜᱮᱭᱟ, ᱡᱩᱫᱤ ᱟᱹᱛᱩ ᱢᱟᱨᱟᱝ ᱜᱮᱭᱟ, ᱵᱟᱨᱭᱟ ᱟᱠᱷᱲᱟ ᱦᱩᱭ ᱫᱟᱲᱮᱭᱟᱜᱼᱟ, ᱞᱮᱠᱤᱱ ᱢᱟᱨᱟᱝ ᱟᱠᱷᱲᱟ, ᱵᱤᱪᱟᱹᱨ ᱟᱠᱷᱲᱟ ᱫᱚ ᱢᱤᱫᱴᱤᱡ ᱜᱮ ᱦᱩᱭᱩᱜ ᱫᱚᱨᱠᱟᱨ᱾ ᱱᱚᱣᱟ ᱠᱚ ᱟᱵᱚ ᱵᱚᱱ ᱥᱩᱫᱷᱟᱹᱨᱟ᱾ ᱟᱫᱚ ᱱᱚᱣᱟ ᱠᱚ ᱟᱹᱰᱤ ᱫᱷᱟᱣ ᱯᱨᱚᱥᱛᱟᱵ ᱮᱢ ᱠᱟᱛᱮ ᱨᱮᱦᱚᱸ ᱟᱹᱵᱤᱱ, ᱛᱮᱦᱮᱧ ᱦᱟᱹᱨᱤᱡ ᱵᱟᱝ ᱜᱟᱞᱢᱟᱨᱟᱣ ᱦᱩᱭ ᱟᱠᱟᱱᱟ, ᱡᱟᱦᱟᱸ ᱠᱟᱨᱚᱱ ᱛᱮ ᱛᱮᱦᱮᱧ ᱟᱞᱮ ᱫᱚ 32 ᱯᱚᱨᱤᱵᱟᱨ ᱫᱚ ᱱᱚᱰᱮ ᱡᱟᱦᱮᱨ ᱵᱟᱞᱮ ᱪᱟᱞᱟᱜᱼᱟ᱾ ᱟᱞᱮ ᱵᱟᱞᱮ ᱢᱮᱱᱟ, ᱟᱞᱮ ᱵᱮᱠᱟᱨ ᱪᱮᱫᱟᱜ ᱮᱢ ᱱᱮᱭᱟᱜᱼᱟ? ᱟᱫᱚ ᱢᱟᱲᱜᱷᱟᱴᱤ ᱨᱮᱦᱚᱸ ᱵᱟᱠᱚ ᱚᱥᱩᱵᱤᱫᱷᱟ ᱞᱮᱭᱟ, ᱡᱟᱦᱮᱨ ᱪᱟᱞᱟᱜ ᱦᱚᱸ ᱢᱟᱱᱟ ᱫᱚ ᱵᱟᱠᱚ ᱢᱟᱱᱟ ᱞᱮᱭᱟ, ᱟᱨ ᱪᱟᱞᱟᱣ ᱞᱮᱱᱠᱷᱟᱱ ᱥᱚᱲᱮ ᱦᱚᱸᱠᱚ ᱮᱢᱟ ᱞᱮ ᱜᱮᱭᱟ᱾ ᱟᱫᱚᱞᱮ ᱢᱮᱱᱟ, ᱵᱮᱠᱟᱨ ᱱᱮᱭᱟᱣᱟ, ᱚᱠᱚᱭ ᱠᱚ ᱪᱮᱫ ᱠᱚᱠᱚ ᱢᱮᱢᱮᱱᱟ, ᱚᱱᱟ ᱠᱷᱚᱱ ᱵᱮᱥᱚᱜᱼᱟ ᱵᱟᱵᱚᱱ ᱥᱮᱱᱚᱜᱼᱟ ᱟᱵᱚᱜᱮ᱾ ᱟᱫᱚ ᱱᱚᱜᱼᱚᱭ ᱮᱱᱟᱝ ᱯᱚᱨᱤᱥᱛᱷᱤᱛᱤ, ᱢᱟᱱᱮ ᱱᱮᱭᱟᱣ ᱫᱚ ᱦᱩᱭᱩᱜ ᱠᱟᱱᱟ ᱦᱟᱥᱟ ᱠᱟᱵᱽᱡᱟ ᱨᱮᱱᱟᱜ ᱵᱟᱦᱱᱟ᱾ ᱞᱮᱠᱤᱱ ᱡᱟᱦᱟᱱᱟᱜ ᱜᱮ ᱱᱮᱛᱟᱨ ᱫᱚ, ᱡᱟᱦᱟᱱᱟᱜ ᱜᱮ ᱡᱩᱫᱤ ᱚᱸᱰᱮ ᱞᱮ ᱥᱮᱱᱚᱜᱼᱟ ᱩᱱᱠᱩ ᱥᱟᱶ ᱜᱟᱯᱟᱞ ᱢᱟᱨᱟᱣ ᱦᱚᱸ, ᱤᱱᱟᱹᱠᱷᱟᱱ ᱱᱮᱭᱟᱣᱟᱞᱮ, ᱴᱟᱴᱠᱟ ᱨᱟᱹᱜᱤᱜ ᱟᱠᱚ᱾ ᱜᱟᱞᱢᱟᱨᱟᱣ ᱡᱩᱫᱤ ᱡᱟᱦᱟᱸᱭ ᱵᱟᱭ ᱫᱟᱲᱮᱭᱟᱜᱼᱟ, ᱤᱱᱟᱹᱠᱷᱟᱱᱮ ᱨᱟᱹᱜᱤᱜᱼᱟᱭ᱾ ᱢᱟᱱᱮ ᱱᱚᱣᱟ ᱜᱮ ᱢᱮᱱᱟᱜᱼᱟ᱾ ᱟᱯᱮ ᱢᱟᱲᱟᱝ ᱠᱚ ᱵᱷᱮᱜᱟᱨ ᱠᱮᱫ ᱯᱮᱭᱟ, ᱵᱟᱨ ᱯᱮᱭᱟ ᱠᱚ, ᱤᱱᱟᱹ ᱛᱟᱭᱚᱢ ᱵᱤᱪᱟᱹᱨ ᱨᱮ ᱵᱟᱭ ᱥᱮᱴᱮᱨ ᱞᱮᱱᱟ, ᱢᱟᱹᱡᱷᱤ ᱦᱚᱲ ᱵᱟᱠᱚ ᱥᱮᱴᱮᱨ ᱞᱮᱱᱟ᱾ ᱟᱨ ᱢᱟᱱᱮ ᱟᱯᱮ ᱢᱤᱫᱴᱟᱝ ᱵᱷᱮᱜᱟᱨ ᱛᱮ ᱢᱟᱹᱡᱷᱤ ᱠᱚ ᱵᱮᱨᱮᱫ ᱟᱫ ᱯᱮᱭᱟ, ᱦᱮᱸ ᱥᱮ? ᱢᱮᱱᱠᱷᱟᱱ ᱱᱤᱛᱚᱝ ᱫᱚ ᱢᱟᱱᱮ ᱱᱚᱝᱠᱟ ᱠᱤᱪᱷᱩ ᱪᱮᱫ ᱢᱟᱱᱮ ᱥᱚᱢᱚᱥᱥᱟ ᱪᱮᱫ ᱦᱩᱭᱩᱜ ᱠᱟᱱᱟ ᱩᱱᱤᱭᱟᱜ ᱫᱚ? ᱱᱚᱝᱠᱟ ᱢᱟᱱᱮ ᱡᱟᱦᱟᱸ ᱞᱮᱠᱟ ᱚᱱᱟ ᱵᱷᱤᱰᱤᱭᱳ ᱠᱚᱨᱮ ᱵᱷᱟᱥᱟ ᱛᱟᱭ ᱟᱸᱡᱚᱢᱚᱜ ᱠᱟᱱᱟ, ᱢᱟᱱᱮ ᱵᱟᱲᱟᱭᱚᱜ ᱠᱟᱱᱟ ᱛᱚ ᱢᱤᱫᱴᱟᱝ ᱢᱟᱨᱟᱝ ᱮᱨᱤᱭᱟ ᱨᱤᱱᱤᱡ ᱪᱤᱞᱤ ᱠᱟᱱ ᱪᱚᱭ᱾ ᱦᱮᱸ ᱪᱮ? ᱱᱤᱛᱚᱝ ᱪᱮᱫ ᱥᱚᱢᱚᱥᱥᱟ ᱠᱟᱱᱟ ᱛᱚ ᱟᱨᱦᱚᱸ ᱡᱮ ᱤᱭᱟᱹ ᱠᱟᱱᱟ? ᱱᱚᱝᱠᱟᱭᱮᱱᱟ ᱛᱚ, ᱩᱱᱤ ᱥᱩᱨ ᱨᱮᱢ ᱪᱟᱞᱟᱜᱼᱟ ᱡᱟᱦᱟᱱᱟᱜ ᱜᱮ ᱜᱟᱯᱟᱞ ᱢᱟᱨᱟᱣ ᱦᱚᱸ᱾ ᱟᱫᱚ ᱱᱚᱰᱮ ᱱᱚᱝᱠᱟᱭᱮᱱᱟ, ᱠᱷᱟᱢᱵᱟ ᱮᱞᱮ ᱦᱤᱞᱳᱜ ᱠᱷᱟᱢᱵᱟ ᱠᱚ ᱵᱤᱫ ᱠᱮᱜᱼᱟ᱾ ᱛᱚ ᱠᱷᱟᱢᱵᱟ ᱵᱤᱫ ᱛᱮᱦᱚᱸ ᱦᱩᱱᱟᱹᱝ ᱩᱱᱟᱹᱜ ᱫᱚ ᱢᱮᱱ ᱢᱮᱯᱮᱱ ᱵᱟᱭ ᱦᱩᱭ ᱠᱚᱜᱼᱟ ᱦᱩᱱᱟᱹᱝ᱾ ᱠᱷᱟᱢᱵᱟ ᱚᱱᱮ ᱠᱚ ᱢᱮᱛᱟ ᱠᱚ ᱠᱟᱱᱟ ᱡᱮ ᱢᱤᱫ ᱢᱟᱱᱮ 1-2 ᱯᱷᱤᱴ ᱭᱟ ᱢᱤᱫ ᱵᱟᱨ ᱡᱟᱸᱜᱟ ᱫᱚ ᱦᱟᱱᱛᱮ ᱱᱟᱛᱮ ᱦᱩᱭ ᱫᱟᱲᱮᱭᱟᱜᱼᱟ᱾ ᱡᱩᱫᱤ ᱫᱩᱣᱟᱹᱨ ᱯᱟᱲᱟᱜᱼᱟ, ᱭᱟ ᱛᱚ ᱚᱸᱰᱮ ᱠᱟᱸᱛ ᱯᱟᱲᱟᱜ ᱠᱟᱱᱟ, ᱭᱟ ᱡᱟᱦᱟᱱᱟᱜ ᱜᱮ ᱚᱱᱠᱟ ᱦᱮᱱᱟᱜᱼᱟ, ᱤᱱᱟᱹᱠᱷᱟᱱ ᱚᱱᱟ ᱦᱟᱱᱛᱮ ᱱᱟᱛᱮᱜᱼᱟ 2-4 ᱯᱷᱤᱴ, 5 ᱯᱷᱤᱴ ᱫᱚ᱾ ᱤᱱᱟᱹᱠᱷᱟᱱ ᱩᱱᱠᱩ ᱫᱚ ᱵᱟᱠᱚ ᱚᱵᱡᱮᱠᱥᱚᱱ ᱮᱫ ᱛᱟᱦᱮᱸᱫ, ᱩᱱᱠᱩ ᱡᱟᱦᱟᱸᱭ ᱠᱷᱟᱢᱵᱟ ᱵᱤᱫ ᱠᱚ, ᱱᱩᱠᱩ ᱡᱚᱵᱚᱨ ᱚᱸᱰᱮ ᱠᱚ ᱢᱮᱱ ᱠᱮᱜᱼᱟ, "ᱱᱚᱰᱮ ᱜᱮ ᱵᱤᱫ ᱢᱟ, ᱱᱚᱣᱟ ᱫᱩᱣᱟᱹᱨ ᱥᱚᱡᱷᱮ ᱨᱮ᱾" ᱟᱫᱚ ᱩᱱᱤ ᱢᱩᱠᱷᱤᱭᱟᱹ ᱦᱚᱸ ᱟᱹᱰᱤ ᱦᱟᱦᱟᱲᱟ ᱜᱮ ᱞᱟᱹᱭᱮᱜᱼᱟᱭ, ᱢᱮᱱᱮᱫᱼᱟᱭ, "ᱜᱟᱹᱰᱤ ᱢᱟ ᱛᱟᱠᱚ ᱵᱟᱹᱱᱩᱜ ᱟᱱ ᱫᱚ᱾" ᱟᱫᱚ ᱵᱷᱟᱹᱭ, ᱜᱟᱹᱰᱤ ᱵᱟᱹᱱᱩᱜ ᱟᱱᱟᱝ ᱜᱟᱯᱟ ᱵᱟᱥ ᱦᱚᱸᱛᱚ ᱦᱟᱛᱟᱣ ᱫᱟᱲᱮᱭᱟᱜᱼᱟᱭ, ᱟᱨᱢᱤ ᱨᱮ ᱠᱟᱹᱢᱤ ᱠᱟᱱᱟᱭ, ᱪᱮ ᱵᱟᱝᱟ? ᱚᱱᱟ ᱞᱚᱡᱤᱠ ᱢᱟ ᱵᱟᱝ ᱠᱟᱱᱟ ᱡᱮ ᱟᱢ ᱴᱷᱮᱱ ᱜᱟᱹᱰᱤ ᱵᱟᱹᱱᱩᱜ ᱟᱱᱟᱝ ᱱᱟᱝᱠᱟ ᱛᱮᱢ ᱟᱹᱪᱩᱨ ᱫᱟᱲᱮᱭᱟᱜ ᱜᱮᱭᱟ᱾ ᱟᱠᱷᱲᱟ ᱛᱟᱞᱟ ᱨᱮᱵᱚᱱ ᱵᱤᱫᱟ, ᱤᱱᱟᱹ ᱠᱷᱟᱱ ᱫᱷᱟᱨᱮ ᱛᱮᱵᱚᱱ ᱮᱱᱮᱡ ᱫᱟᱲᱮᱭᱟᱜᱼᱟ, ᱱᱚᱣᱟ ᱦᱚᱸᱛᱚ ᱞᱚᱡᱤᱠ ᱠᱟᱱᱟ᱾ ᱦᱮᱸ᱾ ᱟᱫᱚ ᱱᱚᱣᱟ ᱦᱚᱸ ᱦᱩᱭ ᱫᱟᱲᱮᱭᱟᱜᱼᱟ, ᱛᱚ ᱟᱠᱷᱲᱟ ᱛᱟᱞᱟ ᱨᱮᱵᱚᱱ ᱵᱤᱫᱟ ᱠᱷᱟᱢᱵᱟ, ᱭᱟ ᱛᱚ ᱨᱳᱰ ᱛᱟᱞᱟ ᱨᱮᱵᱚᱱ ᱵᱤᱫᱟ, ᱵᱤᱫ ᱫᱟᱲᱮᱭᱟᱜᱼᱟ ᱛᱚᱵᱚᱱ, ᱟᱠᱷᱲᱟ ᱪᱚᱠ ᱠᱚ ᱵᱮᱱᱟᱣᱮᱜᱼᱟ, ᱤᱱᱟᱹᱠᱷᱟᱱ ᱨᱳᱰ ᱛᱟᱞᱟ ᱨᱮᱵᱚᱱ ᱵᱤᱫᱟ, ᱤᱱᱟᱹᱠᱷᱟᱱ ᱫᱷᱟᱨᱮ ᱛᱮ ᱵᱷᱟᱹᱜᱤ ᱵᱚᱱ ᱮᱱᱮᱡᱟ᱾ ᱤᱱᱟᱹᱠᱷᱟᱱ ᱛᱟᱭᱱᱚᱢ ᱱᱚᱝᱠᱟᱱᱟᱜ ᱞᱚᱡᱤᱠ ᱠᱚ ᱠᱟᱹᱡ ᱮᱢᱟᱜ ᱫᱮ ᱠᱷᱟᱱ ᱫᱚ ᱨᱟᱹᱜᱤᱭᱮᱱᱟᱭ᱾ ᱨᱟᱹᱜᱤᱭᱮᱱ ᱠᱷᱟᱱ ᱚᱱᱟᱛᱮ ᱩᱱᱤ ᱴᱷᱮᱱ ᱫᱚ ᱚᱱᱟ ᱵᱷᱤᱰᱤᱭᱳ ᱚᱱᱟ ᱞᱟᱹᱜᱤᱫ ᱛᱮ ᱵᱷᱤᱰᱤᱭᱳᱭᱟ ᱡᱮ ᱩᱱᱤ ᱫᱚ ᱨᱟᱹᱜᱤᱜ ᱜᱮᱭᱟᱭ᱾ ᱦᱮᱸ᱾ ᱨᱟᱹᱜᱤᱜ ᱜᱮᱭᱟᱭ᱾ ᱦᱮᱸ, ᱟᱫᱚ ᱚᱱᱟᱛᱮ ᱯᱨᱩᱯᱷ ᱵᱟᱭ ᱛᱟᱦᱮᱱᱟ ᱛᱚ᱾ ᱱᱮᱛᱟᱨ ᱫᱚ ᱯᱨᱩᱯᱷ ᱫᱚᱨᱠᱟᱨ, ᱵᱟᱝᱠᱷᱟᱱ ᱢᱮᱱᱟ ᱵᱟᱹᱧ ᱢᱮᱱ ᱟᱠᱟᱫᱼᱟ, ᱢᱟ ᱪᱤᱠᱟᱹᱭᱮᱭᱟᱢ? ᱦᱮᱸ᱾ ᱮᱱᱠᱷᱟᱱ ᱚᱠᱟᱨᱮ ᱟᱢᱮᱢ ᱫᱮᱠᱷᱟᱣᱟ? ᱱᱤᱛᱚᱜ ᱫᱚ ᱫᱩᱱᱤᱭᱟᱹ ᱦᱚᱲ ᱠᱚ ᱧᱮᱞ ᱠᱮᱜᱼᱟ ᱡᱮ ᱮᱜᱮᱨᱟᱭ ᱢᱮᱱᱛᱮ, ᱱᱚᱜᱼᱚ ᱱᱚᱝᱠᱟ ᱱᱮᱭᱟᱜ ᱟᱭ, ᱱᱮᱭᱟᱜ ᱟᱭ ᱱᱚᱝᱠᱟ᱾ ᱟᱫᱚ ᱱᱩᱠᱩ ᱫᱚ ᱢᱟᱱᱮ ᱵᱷᱟᱥᱟ ᱢᱟ ᱮᱠᱴᱩ ᱠᱚᱱᱴᱨᱳᱞ ᱵᱟᱹᱱᱩᱜ ᱟᱱᱟᱝ᱾ ᱥᱚᱢᱟᱡᱽ ᱨᱮ ᱢᱤᱫᱴᱤᱡ ᱡᱤᱱᱤᱥ ᱢᱮᱱᱟᱜᱼᱟ, ᱢᱮᱱᱟᱠᱚ ᱢᱟᱹᱡᱷᱤ ᱢᱚᱬᱮ ᱦᱚᱲ᱾ ᱢᱟᱹᱡᱷᱤ ᱥᱟᱶᱛᱮ ᱚᱠᱚᱭ ᱠᱚᱠᱚ ᱛᱟᱦᱮᱱᱟ? ᱢᱟᱹᱡᱷᱤ ᱛᱟᱦᱮᱱᱟᱭ, ᱯᱟᱨᱟᱱᱤᱠ ᱛᱟᱦᱮᱱᱟᱭ, ᱡᱚᱜᱽ ᱢᱟᱹᱡᱷᱤ ᱛᱟᱦᱮᱱᱟᱭ, ᱟᱢᱟᱜ ᱱᱟᱭᱠᱮ ᱛᱟᱦᱮᱱᱟᱭ, ᱦᱮᱸ, ᱜᱚᱰᱮᱛ ᱮ ᱛᱟᱦᱮᱱᱟᱭ, ᱢᱚᱬᱮ ᱦᱚᱲ ᱠᱚ ᱦᱩᱭᱮᱱᱟ᱾ ᱛᱚ ᱢᱚᱬᱮ ᱦᱚᱲᱟᱜ ᱯᱷᱟᱝᱥᱚᱱ ᱵᱷᱮᱜᱟᱨ ᱵᱷᱮᱜᱟᱨ ᱢᱮᱱᱟᱜᱼᱟ᱾ ᱢᱟᱹᱡᱷᱤ ᱫᱚ ᱛᱤᱥ ᱦᱚᱸ ᱵᱟᱭ ᱵᱤᱪᱟᱹᱨᱟ᱾ ᱢᱤᱫᱴᱤᱡ ᱵᱟᱲᱟᱭ ᱡᱚᱝ ᱠᱟᱛᱷᱟ, ᱟᱨ ᱱᱚᱜᱼᱚ ᱱᱚᱣᱟ ᱠᱷᱟᱹᱛᱤᱨ ᱛᱮᱜᱮ ᱛᱮᱦᱮᱧ ᱟᱹᱛᱩ ᱦᱟᱹᱴᱤᱧᱚᱜ ᱠᱟᱱᱟ, ᱡᱩᱢᱤᱫ ᱨᱟᱹᱯᱩᱫᱚᱜ ᱠᱟᱱᱟ᱾ ᱪᱮᱫᱟᱜ ᱥᱮ ᱢᱟᱹᱡᱷᱤ ᱟᱡ ᱮ ᱩᱭᱦᱟᱹᱨᱟ ᱤᱧ ᱜᱮ ᱡᱮᱛᱮᱭᱟᱜ, ᱡᱚᱵᱠᱤ ᱢᱟᱹᱡᱷᱤ ᱫᱚ ᱨᱚᱲ ᱜᱮ ᱵᱟᱭ ᱨᱚᱲᱟᱭ, ᱩᱱᱤ ᱫᱚ ᱠᱮᱵᱚᱞ ᱟᱸᱡᱚᱢᱟᱭ, ᱡᱮᱛᱮ ᱦᱚᱲᱟᱜ ᱨᱟᱭ ᱮ ᱟᱸᱡᱚᱢᱟᱭ, ᱨᱟᱭ ᱟᱸᱡᱚᱢ ᱠᱟᱛᱮ ᱵᱤᱪᱟᱹᱨ ᱮ ᱞᱟᱹᱭᱟᱭ᱾ ᱞᱮᱠᱤᱱ ᱱᱚᱣᱟ ᱵᱟᱭ ᱦᱩᱭᱩᱜ ᱠᱟᱱᱟ᱾ ᱱᱟ ᱯᱟᱨᱜᱟᱱᱟ ᱢᱟᱦᱟᱞ ᱨᱮ ᱱᱚᱣᱟ ᱦᱩᱭᱩᱜ ᱠᱟᱱᱟ᱾ ᱡᱮᱛᱮᱭᱟᱜ ᱜᱮᱛᱚ ᱚᱱᱟ ᱥᱤᱥᱴᱮᱢ ᱢᱮᱱᱟᱜᱼᱟ, ᱟᱹᱰᱤ ᱪᱮᱦᱨᱟ ᱢᱮᱱᱟᱜᱼᱟ ᱟᱵᱚᱣᱟᱜ ᱦᱮᱨᱟᱨᱠᱤ, ᱱᱚᱣᱟ ᱡᱟᱦᱟᱸ ᱡᱮ ᱯᱚᱞᱤᱴᱤᱠᱟᱞ ᱥᱟᱭᱮᱱᱥ ᱨᱮ ᱦᱮᱨᱟᱨᱠᱤ ᱥᱤᱥᱴᱮᱢ ᱢᱤᱫᱴᱤᱡ ᱢᱮᱱᱟᱜᱼᱟ, ᱰᱮᱢᱳᱠᱨᱮᱥᱤ ᱨᱮ ᱡᱟᱦᱟᱸ ᱢᱤᱫᱴᱤᱡ ᱨᱮᱱᱟᱜ ᱵᱮᱵᱚᱥᱛᱷᱟ, ᱚᱱᱟ ᱡᱤᱱᱤᱥ ᱟᱵᱚ ᱴᱷᱮᱱ ᱠᱷᱚᱱ ᱮᱰᱟᱯᱴ ᱟᱠᱟᱱᱟ, ᱞᱮᱠᱤᱱ ᱟᱵᱚ ᱚᱱᱟ ᱵᱚᱱ ᱟᱫ ᱠᱮᱜᱼᱟ᱾ ᱟᱨ ᱟᱫ ᱠᱮᱫ ᱠᱷᱟᱹᱛᱤᱨ ᱟᱹᱞᱤᱧ ᱚᱱᱟ ᱵᱟᱨ ᱵᱟᱨ ᱞᱤᱧ ᱞᱟᱹᱭ ᱟᱠᱚᱣᱟ ᱟᱹᱰᱤ ᱡᱟᱭᱜᱟ ᱴᱨᱮᱱᱤᱝ ᱨᱮ, ᱡᱮ ᱟᱵᱚᱣᱟᱜ ᱱᱚᱝᱠᱟ ᱱᱚᱣᱟ ᱥᱤᱥᱴᱮᱢ ᱢᱮᱱᱟᱜᱼᱟ, ᱱᱚᱣᱟ ᱵᱚᱱ ᱯᱷᱚᱞᱳ ᱞᱮᱠᱷᱟᱱ ᱟᱹᱰᱤ ᱥᱚᱨᱮᱥᱟ᱾ ᱞᱮᱠᱤᱱ ᱵᱟᱭ ᱠᱚ ᱟᱸᱡᱚᱢᱟ᱾ ᱪᱮᱫᱟᱜ ᱠᱨᱤᱥᱱᱟ ᱟᱸᱡᱚᱢᱟ, ᱵᱟᱝᱠᱷᱟᱱ ᱱᱩᱭᱟᱜ ᱧᱩᱛᱩᱢ ᱦᱩᱭ ᱜᱚᱫᱚᱜᱼᱟ᱾ ᱢᱟᱱᱮ ᱟᱹᱞᱤᱧ ᱫᱚ ᱵᱮᱥ ᱞᱤᱧ ᱢᱮᱱ ᱨᱮᱦᱚᱸ ᱚᱱᱟ ᱫᱚ ᱵᱟᱹᱲᱤᱡ ᱜᱮᱭᱟ᱾ ᱚᱱᱟᱛᱮ ᱪᱮᱫᱟᱜ ᱥᱮ ᱟᱹᱞᱤᱧ ᱫᱚ ᱠᱟᱨᱚᱱ ᱫᱚᱥᱟᱨ ᱦᱩᱭᱩᱜ ᱠᱟᱱᱟ, ᱟᱹᱞᱤᱧ ᱫᱚ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱣᱟᱞᱟ ᱞᱤᱧ ᱵᱟᱝ ᱠᱟᱱᱟ᱾ ᱟᱨ ᱟᱠᱚ ᱫᱚ ᱡᱷᱟᱲᱠᱷᱚᱸᱰ ᱢᱩᱠᱛᱤ ᱢᱳᱨᱪᱟ ᱡᱷᱟᱱᱰᱟ ᱜᱚᱜ ᱠᱚ ᱠᱟᱱᱟ ᱠᱚ᱾ ᱤᱱᱟᱹ ᱠᱷᱟᱱ ᱢᱟ ᱨᱟᱹᱜᱤ ᱢᱟ ᱦᱟᱸᱰᱮ ᱦᱚᱸ ᱢᱮᱱᱟᱜᱼᱟ, ᱡᱮ ᱵᱟᱨ ᱵᱟᱨ ᱱᱩᱭ ᱡᱷᱟᱲᱠᱷᱚᱸᱰ ᱢᱩᱠᱛᱤ ᱢᱳᱨᱪᱟ ᱠᱟᱢᱡᱳᱨ ᱞᱟᱹᱜᱤᱫ ᱛᱮ ᱟᱨ ᱦᱟᱨᱟᱣ ᱞᱟᱹᱜᱤᱫ ᱛᱮ ᱠᱟᱹᱢᱤᱭᱟ᱾ ᱢᱟᱱᱮ ᱡᱟᱦᱟᱸᱭ ᱜᱮ ᱛᱤᱸᱜᱩᱱ ᱨᱮᱦᱚᱸ ᱴᱷᱤᱠ ᱜᱮᱭᱟ, ᱞᱮᱠᱤᱱ ᱠᱨᱤᱥᱱᱟ ᱡᱟᱦᱟᱸ ᱯᱟᱨᱴᱤ ᱠᱷᱚᱱ ᱜᱮ ᱡᱩᱫᱤ ᱛᱤᱸᱜᱩᱱᱟᱭ, ᱮᱱᱠᱷᱟᱱ ᱫᱚ ᱟᱹᱞᱤᱧ ᱫᱚ ᱟᱹᱫᱤᱵᱟᱹᱥᱤ ᱵᱤᱨᱳᱫᱷᱤ ᱞᱤᱧ ᱞᱮᱠᱷᱟᱜᱼᱟ᱾ ᱱᱚᱣᱟ ᱫᱚ ᱟᱹᱵᱤᱱ ᱚᱠᱟ ᱞᱮᱠᱟ ᱛᱮᱵᱤᱱ ᱢᱟᱱᱟᱜᱼᱟ? ᱟᱹᱵᱤᱱ ᱱᱚᱣᱟ, ᱟᱹᱵᱤᱱ ᱯᱨᱚᱡᱟᱛᱚᱱᱛᱨᱚ ᱫᱤᱥᱚᱢ ᱨᱮ, ᱞᱳᱠᱛᱚᱱᱛᱨᱚ ᱫᱤᱥᱚᱢ ᱨᱮ, ᱟᱹᱵᱤᱱ ᱱᱚᱣᱟ ᱡᱟᱦᱟᱸ ᱡᱮ ᱟᱨᱴᱤᱠᱮᱞ 19 ᱨᱮᱱᱟᱜ, ᱦᱮᱸ, ᱟᱹᱵᱤᱱ ABCD, ᱟᱹᱵᱤᱱ ᱡᱟᱦᱟᱸ, ᱟᱹᱵᱤᱱ ᱚᱫᱷᱤᱠᱟᱨᱮ ᱮᱢᱟ ᱵᱤᱱ ᱠᱟᱱᱟᱭ, ᱟᱹᱵᱤᱱ ᱱᱚᱣᱟ ᱟᱹᱵᱤᱱ ᱪᱤᱠᱟ ᱵᱤᱱ ᱵᱷᱟᱭᱳᱞᱮᱥᱚᱱᱟ? ᱟᱹᱞᱤᱧ ᱵᱟᱭ ᱯᱟᱨᱴᱤ ᱦᱚᱪᱚ ᱟᱹᱞᱤᱧᱟᱭ, ᱟᱹᱞᱤᱧᱟᱜ ᱦᱤᱥᱟᱹᱵ ᱛᱮ ᱵᱟᱭ ᱯᱟᱨᱴᱤ ᱦᱚᱪᱚ ᱟᱹᱞᱤᱧᱟ, ᱟᱹᱞᱤᱧᱟᱜ ᱦᱤᱥᱟᱹᱵ ᱛᱮ ᱵᱟᱭ ᱨᱚᱲ ᱦᱚᱪᱚ ᱟᱹᱞᱤᱧᱟ, ᱟᱹᱞᱤᱧᱟᱜ ᱥᱣᱚᱛᱚᱱᱛᱨᱚ ᱨᱮᱱᱟᱜ ᱚᱫᱷᱤᱠᱟᱨ ᱱᱩᱭ ᱦᱟᱱᱚᱱᱮᱜᱼᱟ᱾ ᱦᱟᱱᱚᱱᱚᱜ ᱠᱟᱱᱟ ᱪᱮ ᱵᱟᱝ ᱢᱟᱥᱮ? ᱟᱨᱦᱚᱸ ᱟᱞᱮ ᱵᱷᱮᱜᱟᱨ ᱞᱮᱭᱟᱭ, ᱟᱨ ᱵᱷᱮᱜᱟᱨ ᱠᱟᱛᱮᱫ ᱟᱨᱦᱚᱸ ᱟᱞᱮ ᱱᱟᱱᱟ ᱦᱩᱱᱟᱹᱨ ᱵᱚᱦᱩᱛ ᱴᱚᱨᱪᱟᱨ, ᱟᱹᱰᱤ ᱫᱷᱟᱣ ᱠᱮᱥ ᱠᱮᱯᱮᱥ ᱦᱩᱭ ᱟᱠᱟᱱᱟ, ᱫᱟᱯᱟᱞ ᱦᱩᱭ ᱟᱠᱟᱱᱟ᱾ ᱟᱹᱞᱤᱧ ᱢᱟ ᱵᱟᱹᱞᱤᱧ ᱛᱟᱦᱮᱱ ᱨᱮᱦᱚᱸ ᱠᱚ ᱠᱮᱥ ᱟᱹᱞᱤᱧᱟ᱾ ᱟᱹᱞᱤᱧ ᱫᱚ ᱵᱟᱹᱞᱤᱧ ᱠᱮᱥ ᱟᱠᱟᱫ ᱠᱚᱣᱟ ᱱᱤᱛᱚᱜ ᱦᱟᱹᱨᱤᱡ᱾ ᱟᱹᱞᱤᱧ ᱢᱤᱫ ᱫᱷᱟᱣ ᱵᱟᱲᱵᱤᱨ ᱨᱮᱞᱤᱧ ᱛᱟᱦᱮᱸ ᱠᱟᱱᱟ 2013 ᱨᱮ, ᱟᱨ ᱠᱚ ᱠᱮᱥ ᱟᱫ ᱞᱤᱧᱟ, ᱫᱟᱯᱟᱞ ᱮᱱᱟ, ᱯᱩᱨᱟᱹ ᱫᱟᱞ ᱦᱚᱪᱚᱭᱮᱱᱟ ᱠᱚ ᱟᱠᱚ ᱥᱮᱫ ᱨᱮᱱ᱾ ᱵᱟᱦᱟ ᱮᱱᱮᱡ ᱡᱚᱠᱷᱚᱱ ᱞᱮ ᱫᱟᱯᱟᱞ ᱮᱱᱟ, ᱢᱮᱱᱟ ᱠᱚ, "ᱪᱮᱫᱟᱜ ᱯᱮ ᱮᱱᱮᱡ ᱠᱟᱱᱟ? ᱵᱟᱹᱛᱤ ᱪᱮᱫᱟᱜ ᱯᱮ ᱞᱟᱜᱟᱣ ᱟᱠᱟᱜᱼᱟ?" ᱟᱫᱚ ᱢᱟᱱᱮ ᱧᱩᱛ ᱨᱮ ᱮᱱᱮᱡ ᱠᱟᱛᱮ ᱟᱠᱚ ᱯᱷᱟᱭᱫᱟ, ᱚᱱᱮ ᱫᱷᱟᱱᱫᱟ ᱨᱮᱠᱚ ᱞᱟᱜᱟᱣ ᱟᱠᱟᱜᱼᱟ᱾ ᱱᱚᱝᱠᱟᱱᱟᱜ ᱵᱟᱦᱟᱱᱟ ᱠᱟᱛᱮ, ᱦᱮᱸ, ᱢᱟᱱᱮ ᱟᱹᱰᱤ ᱦᱟᱦᱟᱲᱟ ᱵᱤᱱ ᱵᱩᱡᱷᱟᱹᱣᱟ, "ᱩᱱᱟᱹᱜ ᱵᱟᱹᱛᱤ ᱪᱮᱫᱟᱜ ᱯᱮ ᱞᱟᱜᱟᱣᱮᱜᱼᱟ?" ᱭᱟ, ᱟᱠᱷᱲᱟ ᱠᱟᱱᱟ, ᱱᱟᱭᱠᱮ ᱟᱠᱷᱲᱟ ᱨᱮᱞᱮ ᱮᱱᱮᱡ ᱠᱟᱱᱟ᱾ ᱵᱟᱦᱟ ᱫᱚ ᱱᱟᱭᱠᱮ ᱟᱠᱷᱲᱟ ᱨᱮᱠᱚ ᱮᱱᱮᱡᱼᱟ, ᱵᱟᱲᱟᱭ ᱡᱚᱝ ᱠᱟᱛᱷᱟ᱾ ᱜᱚᱴᱟ ᱵᱷᱟᱨᱚᱛ ᱨᱮᱱ ᱠᱚ ᱵᱟᱲᱟᱭᱟ, ᱥᱟᱱᱛᱟᱲ ᱡᱟᱦᱟᱸᱭ ᱡᱩᱫᱤ ᱥᱟᱹᱨᱤ ᱛᱮᱜᱮ ᱟᱵᱚᱣᱟᱜ ᱡᱟᱦᱮᱨ ᱵᱚᱸᱜᱟ ᱫᱩᱞᱟᱹᱲᱤᱭᱟᱹ ᱢᱮᱱᱟᱭᱟ, ᱱᱟᱭᱠᱮ ᱟᱠᱷᱲᱟ ᱪᱷᱟᱰᱟ ᱮᱴᱟᱜ ᱨᱮ ᱵᱟᱠᱚ ᱮᱱᱮᱡᱼᱟ ᱵᱟᱦᱟ ᱫᱚ᱾ ᱵᱟᱦᱟ ᱫᱚ ᱮᱴᱟᱜᱟᱜ ᱫᱚᱵᱚᱱ ᱮᱱᱮᱡᱼᱟ, ᱞᱮᱠᱤᱱ ᱱᱟᱭᱠᱮ ᱟᱠᱷᱲᱟ ᱨᱮ ᱮᱱᱮᱡ ᱵᱟᱭ ᱮᱱᱮᱡ ᱦᱚᱪᱚᱣᱟᱜ ᱛᱟᱦᱮᱱᱟ᱾ ᱵᱟᱹᱛᱤ ᱪᱮᱫᱟᱜ ᱯᱮ ᱵᱟᱹᱛᱤᱭᱟ? ᱦᱮᱸ, ᱱᱚᱣᱟ ᱠᱷᱟᱹᱛᱤᱨ ᱛᱟᱯᱟᱢ ᱮᱱᱟ᱾ ᱟᱹᱰᱤ ᱥᱚᱠᱛᱚ ᱠᱚ ᱛᱟᱯᱟᱢ ᱮᱱᱟ ᱠᱚᱲᱟ ᱠᱚ, ᱟᱠᱚ ᱥᱮᱫ ᱨᱮᱱ ᱠᱚ ᱫᱟᱞ ᱦᱚᱪᱚᱭᱮᱱᱟ᱾ ᱠᱮᱥ ᱠᱮᱯᱮᱥ ᱦᱩᱭᱮᱱᱟ, ᱟᱹᱰᱤ ᱫᱤᱱ ᱠᱮᱥ ᱪᱟᱞᱟᱣ ᱮᱱᱟ, 6 ᱵᱚᱪᱷᱚᱨ᱾ ᱩᱱᱠᱩ ᱫᱚ ᱯᱟᱞᱮ ᱧᱩᱛ ᱨᱮ ᱮᱱᱮᱡ ᱥᱟᱱᱟᱭᱮᱫ ᱠᱚ ᱛᱟᱦᱮᱸ ᱫᱚ᱾ ᱦᱳᱭ, ᱧᱩᱛ ᱨᱮ, ᱤᱱᱟᱹ ᱠᱷᱟᱱ ᱠᱩᱲᱤ ᱥᱟᱵᱚᱜᱼᱟ ᱠᱚ᱾ ᱱᱚᱣᱟ ᱜᱮ ᱟᱹᱞᱤᱧ ᱫᱚᱞᱤᱧ ᱢᱮᱱᱟ᱾ ᱟᱫᱚ ᱵᱟᱦᱟ ᱮᱱᱮᱡ ᱫᱚ ᱠᱩᱲᱤ ᱛᱩᱞᱩᱡ ᱫᱚ ᱵᱟᱢ ᱮᱱᱮᱡ ᱫᱟᱲᱮᱭᱟᱜᱼᱟ, ᱛᱚ ᱠᱚᱲᱟ ᱵᱷᱮᱜᱟᱨ ᱛᱟᱞ ᱢᱮᱱᱟᱜᱼᱟ, ᱚᱱᱟ ᱛᱟᱞ ᱨᱮᱜᱮ ᱮᱱᱮᱡ ᱵᱷᱮᱜᱟᱨ ᱢᱮᱱᱟᱜᱼᱟ᱾ ᱦᱮᱸ, ᱚᱱᱟ ᱨᱤᱫᱚᱢ ᱨᱮᱜᱮᱢ ᱮᱱᱮᱡᱼᱟ᱾ ᱞᱮᱠᱤᱱ ᱟᱠᱚ ᱫᱚᱠᱚ ᱢᱮᱱᱮᱫᱼᱟ, ᱵᱟᱝᱟ, ᱪᱮᱫᱟᱜ ᱵᱟᱹᱛᱤ ᱠᱚ ᱞᱟᱜᱟᱣ ᱠᱟᱛᱮ ᱯᱮ ᱮᱱᱮᱡ ᱠᱟᱱᱟ? ᱵᱟᱹᱛᱤ ᱞᱟᱜᱟᱣ ᱠᱟᱛᱮ ᱪᱮᱫᱟᱜ ᱯᱮ ᱮᱱᱮᱡ ᱠᱟᱱᱟ? ᱱᱚᱜᱼᱚ ᱱᱚᱝᱠᱟᱱᱟᱜ ᱢᱤᱫᱴᱤᱡ ᱵᱟᱦᱱᱟ ᱠᱟᱛᱮ ᱱᱮᱭᱟᱣ ᱛᱟᱯᱟᱢ ᱦᱩᱭᱮᱱᱟ᱾ ᱦᱳᱭ, ᱵᱟᱝ ᱜᱮ, ᱛᱟᱯᱟᱢ ᱦᱩᱭᱮᱱᱟ᱾ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱦᱮᱸ ᱥᱮ, ᱢᱟᱱᱮ ᱱᱚᱜᱼᱚ ᱱᱚᱝᱠᱟ ᱟᱹᱛᱩ ᱵᱟᱵᱟᱨ ᱵᱷᱟᱜᱽ, ᱢᱟᱱᱮ ᱵᱟᱨᱭᱟ ᱵᱟᱨᱭᱟ ᱵᱷᱟᱜᱚᱜ ᱠᱟᱱᱟ, ᱵᱟᱨᱭᱟ ᱵᱟᱨᱭᱟ ᱢᱟᱹᱡᱷᱤ ᱠᱚ ᱵᱮᱨᱮᱫ ᱠᱟᱱᱟ᱾ ᱢᱟᱱᱮ ᱱᱚᱣᱟ ᱨᱮᱱᱟᱜ ᱠᱟᱨᱚᱱ ᱪᱮᱫ ᱦᱩᱭ ᱫᱟᱲᱮᱭᱟᱜᱼᱟ? ᱢᱟᱱᱮ ᱜᱚᱴᱟ ᱯᱟᱲᱟ ᱱᱚᱣᱟ ᱧᱮᱞᱚᱜ ᱠᱟᱱᱟ, ᱟᱞᱚᱵᱤᱱ ᱵᱷᱟᱹᱵᱤᱭᱟ ᱫᱚ ᱟᱞᱮ ᱮᱨᱤᱭᱟ ᱨᱮᱜᱮ ᱧᱮᱞᱚᱜ ᱠᱟᱱᱟ, ᱱᱚᱛᱮ ᱜᱚᱴᱟ ᱳᱰᱤᱥᱟ ᱦᱚᱸ ᱜᱚᱴᱟ ᱜᱮ ᱧᱮᱞᱚᱜ ᱠᱟᱱᱟ᱾ ᱟᱫᱚ ᱟᱹᱛᱩ ᱵᱟᱵᱟᱨ ᱴᱷᱮᱱ ᱦᱟᱹᱴᱤᱧᱚᱜ ᱠᱟᱱᱟ᱾ ᱪᱮᱫ ᱱᱚᱣᱟ ᱨᱮᱱᱟᱜ ᱠᱟᱨᱚᱱ ᱪᱮᱫ ᱦᱩᱭ ᱫᱟᱲᱮᱭᱟᱜᱼᱟ? ᱠᱟᱨᱚᱱ ᱫᱚ ᱱᱚᱣᱟ ᱠᱟᱱᱟ, ᱟᱹᱰᱤ ᱵᱟᱨᱭᱟ ᱯᱮᱭᱟ ᱢᱮᱱᱟᱜᱼᱟ᱾ ᱢᱤᱫᱴᱤᱡ ᱫᱚ ᱦᱩᱭᱩᱜ ᱠᱟᱱᱟ 1 ᱱᱚᱢᱵᱚᱨ ᱨᱟᱡᱽᱱᱤᱛᱤᱠᱚᱨᱚᱱ᱾ ᱟᱹᱛᱩ ᱨᱮ ᱟᱵᱚ ᱯᱚᱞᱤᱴᱤᱠᱥ ᱮᱫᱼᱟ ᱵᱚᱱ ᱟᱹᱛᱩ ᱨᱮ᱾ ᱯᱚᱞᱤᱴᱤᱠᱥ ᱫᱚ ᱫᱚᱨᱠᱟᱨ ᱜᱮ, ᱞᱮᱠᱤᱱ ᱚᱱᱮ ᱡᱮ ᱟᱵᱚ ᱚᱱᱟ ᱟᱹᱛᱩ ᱤᱧ ᱜᱮ ᱡᱮᱛᱮᱭᱟᱜ, ᱤᱧ, ᱦᱟᱢ, ᱵᱟᱠᱚ ᱢᱮᱱᱟ ᱦᱤᱱᱫᱤ ᱛᱮ ᱦᱟᱢ, ᱟᱦᱟᱢ ᱢᱤᱫᱴᱤᱡ ᱦᱤᱡᱩᱜ ᱠᱟᱱᱟ, ᱤᱧ ᱜᱮ ᱡᱮᱛᱮᱭᱟᱜ᱾ ᱚᱱᱟ ᱢᱤᱫᱴᱤᱡ᱾ ᱫᱚᱥᱟᱨ ᱦᱩᱭᱩᱜ ᱠᱟᱱᱟ ᱟᱵᱚ ᱢᱟᱱᱟᱣ ᱟᱨ ᱵᱟᱛᱟᱣ᱾ ᱯᱚᱱᱰᱤᱛ ᱨᱚᱜᱷᱩᱱᱟᱛᱷ ᱢᱩᱨᱢᱩ ᱟᱹᱰᱤᱜᱟᱱ ᱯᱩᱛᱷᱤ ᱨᱮ ᱚᱞ ᱟᱠᱟᱫ, ᱢᱟᱱᱟᱣ ᱟᱨ ᱵᱟᱛᱟᱣ᱾ ᱦᱮᱸ ᱪᱮ? ᱢᱟᱱᱟᱣ ᱵᱟᱛᱟᱣ ᱵᱟᱹᱱᱩᱜ ᱟᱱᱟ᱾ ᱡᱮᱢᱚᱱ ᱟᱵᱚ ᱫᱚ ᱚᱞ ᱯᱟᱲᱦᱟᱣ ᱦᱚᱲ ᱫᱚ ᱥᱚᱢᱟᱡᱽ ᱨᱮ ᱛᱮᱦᱮᱧ ᱩᱱᱤ ᱱᱟᱢ ᱫᱩᱲᱩᱵ ᱠᱟᱛᱮᱫ ᱢᱟᱹᱱᱮᱢ ᱮᱢᱟᱭ ᱠᱟᱱ, ᱱᱟᱢ ᱥᱟᱨᱦᱟᱣᱮ ᱠᱟᱱ, ᱱᱟ ᱠᱩᱞᱤᱭᱮ ᱠᱟᱱᱮᱢ, ᱚᱱᱟ ᱛᱟᱵᱚᱱ ᱵᱟᱹᱱᱩᱜ ᱟᱱᱟᱝ᱾ ᱤᱱᱟᱹᱠᱷᱟᱱ ᱟᱢ ᱢᱤᱫᱴᱤᱡ ᱟᱱᱯᱟᱲ ᱦᱚᱲ, ᱡᱟᱦᱟᱸᱭ ᱡᱮ ᱥᱚᱢᱟᱡᱽ ᱨᱮᱱᱟᱜ ᱯᱷᱤᱭᱩᱪᱟᱨ ᱵᱟᱭ ᱵᱟᱲᱟᱭᱟ, ᱦᱤᱡᱩᱜ ᱠᱟᱱᱟ ᱵᱷᱚᱵᱤᱥᱥᱚᱛ ᱵᱟᱭ ᱵᱟᱲᱟᱭᱟ, ᱦᱤᱡᱩᱜ ᱠᱟᱱ ᱯᱤᱲᱦᱤ ᱞᱟᱹᱜᱤᱫ ᱪᱮᱫ ᱤᱧᱤᱧ ᱮᱢᱟ, ᱵᱟᱹᱜᱤᱭᱟᱜᱼᱟ, ᱚᱱᱟ ᱵᱟᱭ ᱵᱟᱲᱟᱭᱟ, ᱤᱱᱟᱹᱠᱷᱟᱱ ᱫᱚ ᱚᱱᱟ ᱥᱚᱢᱟᱡᱽ ᱫᱚ ᱦᱟᱹᱴᱤᱧ ᱦᱚᱴᱚ ᱠᱟᱜᱼᱟᱭ᱾ ᱱᱚᱣᱟ ᱢᱤᱫᱴᱤᱡ ᱢᱮᱱᱟᱜᱼᱟ, ᱧᱮᱞᱚᱜᱚᱜ ᱠᱟᱱᱟ᱾ ᱟᱫᱚ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ ᱡᱮ ᱟᱵᱚ ᱛᱮᱦᱮᱧ ᱟᱹᱞᱤᱧ ᱵᱷᱟᱨᱚᱛ ᱨᱮ ᱩᱱ ᱢᱟᱨᱟᱝᱟᱜ ᱠᱟᱹᱢᱤ, ᱢᱟᱱᱮ ᱥᱚᱢᱟᱡᱽ ᱞᱟᱹᱜᱤᱫ ᱥᱮᱠᱨᱤᱯᱷᱟᱭᱤᱥ ᱫᱚ ᱟᱹᱞᱤᱧ, ᱯᱟᱞᱮ ᱥᱟᱱᱛᱟᱲ ᱨᱮᱫᱚ ᱟᱹᱞᱤᱧ ᱜᱮᱞᱤᱧ ᱥᱮᱠᱨᱤᱯᱷᱟᱭᱤᱥ ᱟᱠᱟᱫ᱾ ᱥᱟᱱᱛᱟᱲ ᱢᱟᱱᱮ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱚᱣᱟᱜ ᱢᱟᱱᱮ ᱡᱟᱜᱣᱟᱨ ᱞᱟᱹᱜᱤᱫ ᱛᱮ 4 ᱥᱟᱞ ᱟᱹᱞᱤᱧ ᱞᱤᱧ ᱮᱢ ᱟᱠᱟᱫ, ᱡᱮᱞ ᱨᱮᱞᱤᱧ ᱠᱷᱟᱴᱟᱣ ᱟᱠᱟᱱᱟ᱾ ᱞᱮᱠᱤᱱ ᱛᱮᱦᱮᱧ ᱟᱹᱞᱤᱧ ᱥᱟᱱᱛᱟᱲ ᱥᱚᱢᱟᱡᱽ ᱨᱮ ᱢᱤᱫ ᱴᱷᱮᱱ ᱦᱚᱸ ᱚᱠᱟᱨᱮ ᱥᱟᱨᱦᱟᱣ ᱵᱟᱠᱚ ᱥᱟᱨᱦᱟᱣ ᱟᱠᱟᱫ ᱞᱤᱧᱟ᱾ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱟᱫᱚ ᱟᱹᱞᱤᱧ ᱫᱚ ᱵᱟᱹᱞᱤᱧ ᱟᱹᱲᱤᱥᱚᱜᱼᱟ ᱚᱱᱟ ᱦᱚᱸ, ᱪᱮᱫᱟᱜ ᱥᱮ ᱟᱹᱞᱤᱧ ᱞᱤᱧ ᱵᱟᱰᱟᱭᱟ ᱟᱵᱚᱣᱟᱜ ᱥᱚᱢᱟᱡᱽ ᱨᱮ ᱥᱟᱨᱦᱟᱣ ᱨᱮᱱᱟᱜ ᱯᱨᱚᱵᱨᱤᱛᱤ ᱵᱟᱹᱱᱩᱜ ᱟᱱᱟᱝ, ᱯᱩᱭᱥᱟᱹ ᱵᱟᱹᱱᱩᱜ ᱟᱱᱟᱝ, ᱛᱚ ᱟᱹᱞᱤᱧ ᱚᱠᱟ ᱠᱷᱚᱱ ᱥᱟᱨᱦᱟᱣ ᱦᱚᱪᱚᱜᱼᱟ ᱞᱤᱧ? ᱯᱩᱭᱥᱟᱹ ᱛᱟᱦᱮᱱ ᱠᱷᱟᱱ ᱫᱚ ᱟᱹᱞᱤᱧ ᱞᱤᱧ ᱢᱮᱛᱟ ᱠᱚᱣᱟ, "ᱢᱟ ᱵᱷᱟᱹᱭ, ᱦᱚᱦᱚᱣᱟᱹᱧ ᱯᱮ ᱛᱟᱵᱚᱱ, ᱥᱟᱨᱦᱟᱣ ᱧᱚᱜᱤᱧ ᱯᱮ", ᱦᱮᱸ ᱪᱮ? ᱱᱚᱣᱟ ᱵᱟᱹᱱᱩᱜ ᱟᱱᱟᱝ᱾ ᱟᱫᱚ ᱱᱚᱣᱟ ᱟᱹᱰᱤ ᱴᱨᱮᱱᱰ ᱪᱟᱞᱟᱜ ᱠᱟᱱᱟ, ᱢᱤᱫᱴᱤᱡ ᱟᱹᱰᱤ ᱥᱟᱹᱨᱤ ᱡᱤᱱᱤᱥ ᱠᱟᱱᱟ᱾ ᱚᱞ ᱯᱟᱲᱦᱟᱣ ᱦᱚᱲ ᱠᱚᱠᱚ ᱧᱮᱞᱟ ᱱᱟᱦᱟᱜ ᱟᱹᱵᱤᱱᱟᱜ ᱪᱮᱱᱮᱞ ᱨᱮ, ᱠᱤᱪᱷᱩ ᱜᱟᱱ ᱫᱚ ᱢᱟᱹᱨᱤᱪ ᱞᱟᱜᱟᱣ ᱟᱠᱚᱣᱟ᱾ ᱥᱟᱹᱨᱤᱭᱟᱜ ᱠᱟᱛᱷᱟ ᱠᱟᱱᱟ, ᱚᱞ ᱯᱟᱲᱦᱟᱣ ᱦᱚᱲ ᱦᱚᱸ ᱵᱟᱠᱚ ᱥᱟᱨᱦᱟᱣ ᱟᱠᱟᱫ ᱞᱤᱧᱟ ᱟᱵᱚ ᱥᱚᱢᱟᱡᱽ ᱨᱮ᱾ ᱚᱲᱟᱜ ᱦᱚᱲ ᱢᱟ ᱵᱟᱠᱚ ᱜᱚᱲᱚᱣᱟᱫ ᱠᱚᱜᱮᱭᱟ, 4 ᱥᱟᱞ ᱡᱮᱞ ᱨᱮᱞᱤᱧ ᱛᱟᱦᱮᱸᱭᱮᱱᱟ, ᱱᱟ ᱯᱩᱭᱥᱟᱹ ᱠᱚᱲᱤ ᱱᱟ ᱡᱟ᱾ ᱟᱹᱰᱤ ᱦᱚᱲ ᱫᱚᱠᱚ ᱜᱚᱲᱚ ᱟᱠᱟᱫ ᱞᱤᱧᱟ, ᱠᱤᱪᱷᱩ ᱜᱟᱱ ᱫᱚ ᱢᱮᱱᱟᱜ ᱠᱚᱣᱟ ᱵᱞᱟᱭᱤᱱᱰ ᱥᱟᱯᱳᱨᱴᱟᱨ, ᱩᱱᱠᱩ ᱫᱚᱠᱚ ᱜᱚᱲᱚᱣᱟᱫ ᱞᱤᱧᱟ ᱟᱵᱚ ᱥᱚᱢᱟᱡᱽ ᱨᱮᱱ ᱠᱤᱪᱷᱩ ᱜᱟᱱ᱾ ᱞᱮᱠᱤᱱ ᱟᱹᱰᱤ ᱜᱟᱱ ᱦᱚᱲ ᱫᱚ ᱵᱟᱝᱟ᱾ ᱛᱮᱦᱮᱧ ᱟᱹᱞᱤᱧ ᱵᱟᱠᱚ ᱦᱤᱢᱢᱚᱛ ᱟᱹᱞᱤᱧ ᱥᱟᱨᱦᱟᱣ ᱞᱟᱹᱜᱤᱫ, ᱪᱮᱫᱟᱜ ᱥᱮ ᱟᱹᱞᱤᱧ ᱫᱮᱥ ᱫᱨᱳᱦᱚ ᱨᱮᱱᱟᱜ ᱠᱮᱥ ᱞᱤᱧ ᱡᱚᱢ ᱟᱠᱟᱫᱼᱟ ᱛᱚ᱾ ᱟᱨᱮ, ᱥᱚᱢᱟᱡᱽ ᱞᱟᱹᱜᱤᱫ ᱟᱹᱞᱤᱧ ᱫᱮᱥ ᱫᱨᱳᱦᱚ ᱞᱤᱧ ᱡᱚᱢ ᱟᱠᱟᱫᱼᱟ, ᱠᱳᱱᱳ ᱵᱮᱠᱛᱤᱜᱚᱛ ᱯᱚᱠᱮᱴ ᱞᱟᱹᱜᱤᱫ ᱭᱟ ᱚᱲᱟᱜ ᱦᱚᱲ ᱯᱷᱟᱭᱫᱟ ᱞᱟᱹᱜᱤᱫ ᱢᱟ ᱟᱹᱞᱤᱧ ᱢᱟ ᱵᱟᱹᱞᱤᱧ ᱡᱤᱦᱚᱞ ᱞᱮᱱᱟ ᱥᱮ᱾ ᱞᱮᱠᱤᱱ ᱱᱚᱣᱟ ᱨᱮ ᱞᱟᱹᱜᱤᱫ ᱫᱮ ᱵᱟᱝ, ᱠᱨᱤᱥᱱᱟ ᱵᱟᱹᱵᱩ ᱟᱹᱰᱤ ᱢᱟᱨᱟᱝ ᱮ ᱠᱟᱹᱢᱤ ᱟᱠᱟᱫ, ᱫᱮᱞᱟ ᱵᱚᱱ ᱵᱟᱨᱭᱟ ᱢᱤᱫᱴᱤᱡ ᱵᱟᱦᱟ ᱵᱚᱱ ᱮᱢ ᱧᱚᱜ ᱟᱭᱟ, ᱥᱟᱨᱦᱟᱣ ᱧᱚᱜᱮᱭᱟ ᱵᱚᱱ, ᱱᱩᱱ ᱢᱟᱨᱟᱝ ᱟᱜ ᱠᱟᱹᱢᱤ ᱠᱟᱱᱟᱭ᱾ ᱟᱫᱚ ᱟᱹᱞᱤᱧ ᱫᱚᱞᱤᱧ ᱵᱟᱲᱟᱭᱟ ᱡᱮ ᱵᱟᱹᱛᱤ ᱞᱟᱛᱟᱨ ᱨᱮᱫᱚ, ᱰᱤᱵᱨᱤ ᱞᱟᱛᱟᱨ ᱧᱩᱛᱟᱹᱛ ᱛᱟᱦᱮᱱ ᱜᱮᱭᱟ᱾ ᱟᱹᱞᱤᱧ ᱫᱚ ᱚᱱᱟ ᱫᱚ ᱵᱟᱲᱟᱭᱟᱞᱤᱧ, ᱚᱱᱟ ᱨᱮᱱᱟᱜ ᱫᱩᱱᱤᱭᱟᱹ ᱨᱮᱱᱟᱜ ᱯᱨᱚᱵᱨᱤᱛᱤ ᱠᱟᱱᱟ ᱱᱚᱣᱟ ᱫᱚ᱾ ᱟᱫᱚ ᱚᱱᱟᱛᱮ ᱚᱱᱟ ᱫᱚ ᱵᱟᱹᱞᱤᱧ ᱟᱹᱲᱤᱥᱚᱜᱼᱟ ᱡᱮ ᱵᱟᱝᱟ, ᱮᱴᱟᱜ ᱡᱟᱭᱜᱟ ᱨᱮᱢᱟ ᱟᱹᱞᱤᱧᱟᱜ ᱢᱟᱹᱱ ᱢᱮᱱᱟᱜᱼᱟ ᱛᱚ, ᱵᱷᱟᱹᱜᱤ ᱢᱟᱹᱱ ᱞᱤᱧᱟ ᱠᱚ, ᱥᱟᱨᱦᱟᱣ ᱞᱤᱧᱟ ᱠᱚ ᱡᱮ ᱟᱹᱞᱤᱧ ᱫᱚ ᱢᱤᱫᱴᱤᱡ ᱵᱩᱫᱽᱫᱷᱤᱡᱤᱵᱤ᱾ ᱦᱮᱸ᱾ ᱦᱳᱭ, ᱱᱚᱣᱟ ᱢᱟ ᱟᱠᱚᱣᱟᱜ ᱢᱤᱫᱴᱟᱝ ᱤᱭᱟᱹ ᱠᱟᱛᱷᱟ ᱠᱟᱱᱟ, ᱢᱟᱱᱮ ᱩᱭᱦᱟᱹᱨ ᱨᱮᱱᱟᱜ ᱠᱟᱛᱷᱟ ᱠᱟᱱᱟ᱾ ᱛᱚ ᱚᱠᱚᱭ ᱛᱤᱱᱟᱹᱜ ᱪᱮᱫ ᱮ ᱪᱮᱠᱟᱭᱟ, ᱪᱮᱫ ᱵᱟᱝᱜᱮ, ᱥᱟᱨᱦᱟᱣ ᱫᱚᱨᱠᱟᱨ ᱠᱟᱱ ᱜᱮᱭᱟ᱾ ᱟᱹᱰᱤᱜᱟᱱ ᱦᱚᱲ ᱟᱵᱚ ᱦᱚᱸᱵᱚᱱ ᱧᱮᱞᱮᱫ ᱠᱚᱜᱮᱭᱟ, ᱦᱮᱸ, ᱵᱟᱠᱚ ᱥᱟᱨᱦᱟᱣ ᱠᱚᱣᱟ, ᱵᱟᱠᱚ ᱠᱩᱞᱤ ᱠᱚᱣᱟ, ᱮᱱ ᱨᱮᱦᱚᱸ ᱩᱱᱠᱩ ᱠᱚ ᱪᱷᱩᱴᱟᱹᱣ ᱠᱚᱜ ᱜᱮᱭᱟ, ᱟᱠᱚᱣᱟᱜ ᱠᱟᱹᱢᱤ ᱨᱮ ᱵᱟᱠᱚ ᱚᱵᱚᱦᱮᱞᱟᱭᱟ, ᱠᱟᱹᱢᱤ ᱟᱠᱟᱭ ᱜᱮᱠᱚ ᱛᱟᱦᱮᱸ ᱠᱚᱜ ᱜᱮᱭᱟ᱾ ᱟᱪᱪᱷᱟ, ᱦᱳᱭ, ᱵᱟᱝᱜᱮ, ᱱᱤᱛᱚᱝ ᱡᱟᱦᱟᱸ ᱞᱮᱠᱟ ᱞᱟᱝ ᱧᱮᱞᱮᱜᱼᱟ, ᱱᱚᱣᱟ ᱡᱚ ᱪᱷᱳᱞᱟ ᱜᱚᱰᱟ ᱨᱮᱱᱟᱜ ᱥᱛᱷᱤᱛᱤ ᱡᱟᱦᱟᱸ ᱞᱮᱠᱟ, ᱢᱟᱱᱮ ᱵᱟᱨ ᱵᱷᱟᱜᱽ ᱮᱱᱟ ᱯᱮ, ᱵᱷᱟᱜᱽ ᱠᱷᱚᱱ ᱮᱱ ᱨᱮᱦᱚᱸ ᱱᱮᱭᱟᱣ ᱠᱷᱟᱹᱯᱟᱹᱨᱤᱭᱟᱹ ᱛᱟᱦᱮᱸ ᱠᱟᱱ ᱜᱮᱭᱟ᱾ ᱱᱚᱜᱼᱚᱭ ᱢᱤᱫᱴᱟᱝ ᱥᱚᱞᱩᱥᱚᱱ ᱛᱮ ᱚᱠᱟ ᱞᱮᱠᱟᱛᱮ ᱦᱮᱡ ᱫᱟᱲᱮᱭᱟᱜᱼᱟ? ᱦᱟᱹᱴᱤᱧᱚᱜ ᱠᱟᱱᱟ ᱜᱚᱴᱟ ᱯᱟᱲᱟ ᱟᱹᱛᱩ, ᱜᱚᱴᱟ ᱯᱟᱲᱟ᱾ ᱟᱹᱵᱤᱱ ᱚᱸᱰᱮ ᱵᱤᱱ ᱢᱮᱱᱟ ᱚᱱᱟ ᱠᱷᱟᱢᱵᱟ ᱤᱫᱤ ᱠᱟᱛᱮᱫ ᱠᱚ ᱱᱮᱭᱟᱣᱮᱱᱟ, ᱚᱱᱠᱟ ᱥᱩᱢᱩᱝ ᱫᱚ ᱵᱟᱝ᱾ ᱮᱴᱟᱜ ᱟᱹᱛᱩ ᱠᱚᱨᱮ ᱦᱚᱸ ᱡᱟᱦᱟᱸ ᱨᱮ ᱟᱹᱞᱤᱧ ᱞᱤᱧ ᱧᱮᱞ ᱟᱠᱟᱫᱼᱟ, ᱱᱚᱝᱠᱟᱱ ᱟᱹᱛᱩ ᱠᱚ ᱢᱮᱱᱟᱜᱼᱟ, ᱡᱮ ᱩᱱᱠᱩ ᱡᱟᱦᱟᱱᱟᱜ ᱚᱱᱠᱟᱛᱮᱢ ᱛᱟᱲᱟᱢ ᱯᱟᱨᱚᱢᱚᱜ ᱨᱮᱦᱚᱸ ᱠᱚ ᱱᱮᱭᱟᱣᱜ ᱠᱟᱱᱟ᱾ ᱟᱯᱮ ᱪᱮᱫᱟᱜ ᱱᱚᱝᱠᱟ ᱢᱤᱫᱴᱟᱝ ᱪᱟᱞᱟᱜ ᱴᱚᱞᱟ ᱴᱚᱞᱟ ᱨᱮ᱾ ᱱᱚᱣᱟ ᱢᱤᱫᱴᱟᱝ ᱢᱟᱨᱟᱝ ᱡᱩᱢᱤᱫ ᱟᱵᱚᱣᱟᱜ ᱵᱟᱭ ᱨᱟᱹᱯᱩᱫᱮᱫ ᱛᱮ, ᱟᱹᱰᱤ ᱢᱟᱨᱟᱝ ᱮ, ᱢᱟᱱᱮ, ᱞᱚᱥ ᱦᱚᱪᱚᱭᱮᱫᱼᱟ ᱟᱵᱚ ᱥᱚᱢᱟᱡᱽ ᱞᱟᱹᱜᱤᱫ᱾ ᱱᱚᱣᱟ ᱨᱮᱱᱟᱜ ᱥᱚᱞᱩᱥᱚᱱ ᱚᱠᱟ ᱞᱮᱠᱟ? ᱥᱚᱞᱩᱥᱚᱱ ᱫᱚ ᱟᱹᱰᱤ ᱟᱞᱜᱟ ᱜᱮᱭᱟ, ᱨᱚᱢᱮᱥ ᱵᱟᱹᱵᱩ, ᱟᱹᱞᱤᱧ ᱞᱤᱧ ᱢᱮᱱᱟ, ᱥᱚᱞᱩᱥᱚᱱ ᱫᱚ ᱟᱹᱰᱤ ᱟᱞᱜᱟ ᱜᱮᱞᱤᱧ ᱵᱩᱡᱷᱟᱹᱣᱟ᱾ ᱟᱹᱞᱤᱧ ᱱᱚᱣᱟ ᱚᱠᱟ ᱦᱚᱸ ᱥᱚᱢᱚᱥᱭᱟ ᱢᱟ ᱥᱚᱢᱟᱫᱷᱟᱱ ᱵᱟᱹᱱᱩᱜ ᱟᱱᱟᱝ ᱢᱮᱱᱛᱮ ᱜᱮ ᱵᱟᱹᱞᱤᱧ ᱢᱮᱱᱟ᱾ ᱟᱹᱞᱤᱧ ᱢᱟᱨᱟᱝ ᱢᱟᱨᱟᱝ ᱥᱚᱢᱚᱥᱭᱟ ᱠᱚᱨᱮ ᱠᱚ ᱤᱫᱤ ᱟᱠᱟᱫ ᱞᱤᱧᱟ ᱵᱤᱪᱟᱹᱨᱤᱭᱟᱹ ᱠᱚ, ᱵᱤᱪᱟᱹᱨ ᱞᱟᱹᱜᱤᱫ ᱛᱮ᱾ ᱟᱹᱞᱤᱧ ᱢᱟ ᱟᱫᱷᱟ ᱜᱷᱚᱱᱴᱟ, 1 ᱜᱷᱚᱱᱴᱟ ᱛᱮᱞᱤᱧ ᱵᱤᱪᱟᱹᱨ ᱠᱟᱛᱮ ᱯᱷᱟᱭᱥᱞᱟ ᱟᱠᱚᱣᱟᱞᱤᱧ ᱟᱨ ᱠᱚ ᱠᱩᱥᱤᱜᱼᱟ᱾ ᱟᱨ ᱠᱚ ᱢᱮᱱᱟ, "ᱦᱳᱭ, ᱱᱚᱝᱠᱟ ᱜᱮ ᱦᱩᱭᱩᱜᱼᱟ᱾" ᱟᱫᱚ ᱠᱟᱛᱷᱟ ᱢᱤᱫᱴᱤᱡ ᱡᱤᱱᱤᱥ ᱢᱮᱱᱟᱠᱚ, ᱟᱢᱮᱨᱤᱠᱟ, ᱨᱩᱥ, ᱪᱤᱱ, ᱠᱳᱨᱤᱭᱟ, ᱦᱮᱸ, ᱭᱟ ᱵᱷᱟᱨᱚᱛ ᱴᱷᱮᱱ ᱴᱷᱮᱱ ᱮᱴᱚᱢᱤᱠ ᱯᱟᱣᱟᱨ ᱢᱮᱱᱟᱜᱼᱟ᱾ ᱮᱴᱚᱢ ᱵᱚᱢ ᱢᱮᱱᱟᱜᱼᱟ ᱪᱮ? ᱮᱴᱚᱢ ᱵᱚᱢ ᱢᱮᱱᱟᱜᱼᱟ, ᱞᱮᱠᱤᱱ ᱛᱮᱦᱮᱧ ᱵᱟᱭ ᱯᱚᱥᱟᱜᱚᱜ ᱠᱟᱱᱟ, ᱦᱟᱸᱰᱮ ᱱᱟᱰᱮ ᱵᱟᱠᱚ ᱵᱞᱟᱥᱴ ᱮᱜᱼᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱚᱱᱮ ᱡᱮ ᱢᱚᱪᱟ ᱵᱮᱵᱷᱟᱨ, ᱜᱟᱯᱟᱞᱢᱟᱨᱟᱣ, ᱱᱚᱣᱟ ᱡᱟᱵ ᱛᱟᱠ ᱛᱟᱦᱮᱱᱟ, ᱩᱱᱫᱤᱱ ᱫᱚ ᱥᱩᱞᱩᱠ ᱛᱟᱦᱮᱱᱟ᱾ ᱡᱟᱦᱟᱸ ᱦᱤᱞᱳᱜ ᱜᱟᱯᱟᱞᱢᱟᱨᱟᱣ ᱮᱢ ᱵᱚᱱᱫᱚ ᱠᱮᱜᱼᱟ, ᱮᱱᱮ ᱦᱤᱞᱳᱜ ᱵᱤᱵᱟᱫ ᱟᱨ ᱚᱱᱟ ᱠᱷᱟᱴᱟᱥ ᱵᱟᱠᱚ ᱢᱮᱱᱟ, ᱚᱱᱟ ᱫᱚᱲᱦᱟ ᱡᱮᱞᱮᱧᱚᱜ, ᱯᱷᱟᱨᱟᱠᱚᱜᱼᱟ᱾ ᱟᱫᱚ ᱚᱱᱟ ᱤᱪᱪᱷᱟ ᱜᱮ ᱵᱟᱭ ᱦᱩᱭᱩᱜ ᱠᱟᱱᱟ᱾ ᱟᱹᱞᱤᱧ ᱮᱯᱨᱳᱪ ᱞᱮᱫᱮᱭᱟᱞᱤᱧ, ᱛᱟᱞᱟᱨᱮ ᱜᱟᱯᱟᱞᱢᱟᱨᱟᱜ ᱜᱮᱭᱟᱞᱤᱧ ᱢᱟᱹᱡᱷᱤ ᱥᱟᱶ ᱦᱚᱸ, ᱢᱮᱛᱟᱭ ᱠᱟᱹᱱᱟᱹᱧ, "ᱢᱟᱹᱡᱷᱤ ᱵᱟ, ᱱᱚᱣᱟ ᱠᱚ ᱵᱟᱭ ᱴᱷᱤᱠᱚᱜ ᱠᱟᱱᱟ, ᱫᱤᱥᱚᱢ ᱨᱮ ᱟᱹᱞᱤᱧ ᱞᱤᱧ ᱫᱟᱬᱟᱱᱟ, ᱟᱨ ᱞᱟᱹᱭ ᱞᱮᱠᱷᱟᱱ ᱱᱚᱣᱟ ᱠᱚ ᱵᱟᱭ ᱴᱷᱤᱠᱚᱜᱼᱟ᱾" ᱟᱫᱚ ᱫᱩᱨᱜᱟᱹ, ᱢᱟᱱᱮ ᱡᱟᱦᱟᱸᱭ ᱡᱮ ᱫᱮᱥ ᱯᱟᱨᱟᱱᱤᱠ ᱢᱮᱱᱟᱭ, ᱩᱱᱤ ᱦᱚᱸᱞᱤᱧ ᱢᱮᱛᱟᱫ ᱫᱮᱭᱟ᱾ ᱟᱫᱚ ᱩᱱᱤ ᱢᱤᱫ ᱫᱤᱱ ᱢᱮᱛᱟᱞᱤᱧ ᱠᱟᱱᱟ, "ᱞᱟᱸᱫᱟᱭᱟᱵᱤᱱ, ᱫᱤᱥᱚᱢ ᱦᱚᱲ ᱠᱚ ᱟᱸᱡᱚᱢᱟ ᱱᱟᱦᱟᱜ᱾" ᱢᱮᱛᱟᱭ ᱠᱟᱱᱟᱞᱤᱧ, "ᱢᱟᱹᱡᱷᱤ ᱵᱟᱵᱟ, ᱱᱚᱝᱠᱟ ᱚᱱᱠᱟ ᱫᱚ, ᱱᱚᱣᱟ ᱠᱚ ᱯᱮᱱᱰᱤᱝ ᱟᱞᱚᱯᱮ ᱫᱚᱦᱚᱭᱟ ᱟᱹᱞᱤᱧ ᱞᱮᱠᱟᱱ ᱦᱚᱲᱟᱜ ᱫᱚ᱾ ᱟᱹᱞᱤᱧ ᱚᱱᱟ ᱨᱮᱞᱤᱧ ᱯᱤᱥᱟᱹᱜ ᱠᱟᱱᱟ᱾ ᱱᱚᱣᱟ ᱞᱟᱹᱭ ᱞᱮᱠᱷᱟᱱ ᱟᱯᱮ ᱯᱮ ᱵᱚᱫᱱᱟᱢᱚᱜᱼᱟ ᱛᱚ᱾ ᱟᱹᱞᱤᱧ ᱟᱯᱮ ᱞᱤᱧ ᱴᱨᱮᱱᱤᱝ ᱯᱮᱭᱟ ᱟᱨ ᱟᱯᱮ ᱟᱹᱞᱤᱧ ᱯᱮ ᱵᱟᱸᱥ ᱞᱤᱧᱟ᱾" ᱟᱨ ᱢᱮᱱᱟᱭ, "ᱪᱷᱳᱲᱳ ᱥᱮ ᱠᱨᱤᱥᱱᱟ ᱵᱟᱹᱵᱩ, ᱚᱱᱟ ᱠᱚᱫᱚ ᱢᱤᱫᱴᱤᱡ ᱱᱟᱜ ᱠᱷᱟᱢᱵᱟ ᱫᱚᱦᱚᱭ ᱵᱤᱱ ᱥᱮ᱾" ᱢᱟᱱᱮ ᱠᱷᱟᱢᱵᱟ ᱢᱟᱱᱮ ᱴᱷᱤᱠᱟᱹᱭᱮᱫᱼᱟ ᱵᱤᱱ? ᱦᱮᱸ᱾ ᱱᱟᱣᱟ᱾ ᱟᱫᱚᱧ ᱢᱮᱱᱟ, ᱢᱤᱫᱴᱤᱡ ᱵᱟᱨᱭᱟ ᱯᱮᱭᱟ ᱞᱮ ᱛᱤᱸᱜᱩ ᱟᱯᱮᱭᱟ, ᱜᱟᱯᱟᱞᱢᱟᱨᱟᱣ ᱦᱚᱪᱚ ᱵᱚᱱ ᱢᱮ ᱟᱨ ᱥᱚᱞᱩᱥᱚᱱ ᱯᱮ᱾ ᱢᱤᱫᱴᱤᱡ ᱟᱹᱛᱩ ᱨᱮ ᱵᱟᱨᱭᱟ ᱢᱟᱹᱡᱷᱤ ᱵᱟᱭ ᱴᱷᱤᱠᱚᱜ ᱠᱟᱱᱟ᱾ ᱟᱞᱮ ᱞᱮ ᱢᱮᱱᱟ, ᱭᱟ ᱛᱚ ᱟᱡ ᱜᱮ ᱛᱟᱦᱮᱱ ᱢᱟ, ᱭᱟ ᱛᱚ ᱟᱞᱮ ᱜᱮ ᱛᱟᱦᱮᱱ ᱢᱟ, ᱡᱟᱦᱟᱸᱭ ᱵᱚᱱ ᱠᱩᱥᱤᱭᱟᱭᱟ ᱠᱚ ᱥᱟᱸᱜᱮ ᱦᱚᱲ ᱛᱮ, ᱩᱱᱤ ᱜᱮᱵᱚᱱ ᱵᱟᱪᱷᱟᱣᱮᱭᱟ ᱢᱟᱹᱡᱷᱤ᱾ ᱟᱫᱚ ᱟᱯᱮ ᱢᱤᱫᱴᱤᱡ ᱱᱚᱣᱟ ᱥᱚᱞᱩᱥᱚᱱ ᱨᱮ ᱟᱹᱜᱩᱭ ᱯᱮ ᱛᱟᱵᱚᱱ᱾ ᱥᱚᱞᱩᱥᱚᱱ ᱵᱟᱯᱮ ᱟᱹᱜᱩᱭᱟ, ᱢᱟᱱᱟᱣ ᱵᱟᱛᱟᱣ ᱜᱮ ᱵᱟᱹᱱᱩᱜ ᱟᱱᱟᱝ᱾ ᱚᱠᱚᱭ ᱯᱩᱲᱥᱤᱭᱟᱜ ᱦᱚᱸ ᱚᱠᱚᱭ ᱵᱟᱭ ᱟᱸᱡᱚᱢᱟ, ᱛᱚᱨᱚᱯ ᱨᱤᱱᱤᱡ ᱩᱱᱤ ᱵᱟᱭ ᱵᱤᱪᱟᱹᱨᱟᱭ᱾ ᱤᱱᱟᱹᱠᱷᱟᱱ ᱱᱚᱝᱠᱟᱱ ᱦᱟᱞᱚᱛ ᱨᱮ ᱟᱹᱵᱤᱱ ᱥᱚᱢᱟᱡᱽ, ᱟᱹᱵᱤᱱ ᱪᱮᱫ ᱵᱤᱱ ᱪᱤᱠᱟᱹᱭᱟ? ᱟᱹᱵᱤᱱ ᱟᱹᱞᱤᱧ ᱞᱮᱠᱟᱱ ᱦᱚᱲ ᱢᱟ ᱵᱟᱫᱽᱫᱷᱚᱜ ᱟᱭ ᱛᱚ, ᱟᱹᱞᱤᱧ ᱡᱤᱣᱤᱫ ᱛᱟᱦᱮᱸ ᱦᱩᱭᱩᱜᱼᱟ, ᱥᱚᱢᱟᱡᱽ ᱨᱮ ᱞᱟᱦᱟ ᱦᱩᱭᱩᱜᱼᱟ, ᱯᱚᱨᱤᱵᱟᱨ ᱞᱟᱦᱟ ᱦᱩᱭᱩᱜᱼᱟ᱾ ᱤᱱᱟᱹᱠᱷᱟᱱ ᱟᱹᱵᱤᱱ ᱦᱚᱸ ᱩᱯᱟᱹᱭ ᱚᱰᱚᱠ ᱦᱩᱭ ᱟᱹᱵᱤᱱᱟ᱾ ᱟᱹᱰᱤ ᱟᱹᱰᱤ ᱛᱮᱫ ᱟᱵᱚ ᱥᱚᱢᱟᱡᱽ ᱨᱮ ᱚᱞ ᱯᱟᱲᱦᱟᱣ ᱦᱚᱲ ᱠᱚ ᱴᱚᱨᱪᱟᱨ ᱠᱚᱣᱟ᱾ ᱟᱹᱞᱤᱧ ᱫᱚ ᱚᱱᱟᱞᱤᱧ ᱧᱮᱞ ᱟᱠᱟᱫ, ᱯᱚᱱᱰᱤᱛ ᱨᱚᱜᱷᱩᱱᱟᱛᱷ ᱢᱩᱨᱢᱩ ᱠᱚ ᱴᱚᱨᱪᱟᱨ ᱟᱠᱟᱫᱮᱭᱟ ᱛᱚ᱾ ᱟᱹᱞᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱩᱱᱟᱹᱜ ᱫᱚ ᱵᱟᱠᱚ ᱴᱚᱨᱪᱟᱨ ᱟᱠᱟᱫ ᱞᱤᱧᱟ, ᱟᱹᱞᱤᱧ ᱫᱚ ᱠᱟᱹᱡ ᱢᱮᱱᱟᱜ ᱞᱤᱧᱟ ᱵᱳᱞᱰ, ᱚᱱᱟ ᱠᱟᱹᱱᱩᱱᱤ ᱠᱟᱨᱣᱟᱭ ᱦᱚᱸᱞᱤᱧ ᱵᱟᱲᱟᱭᱟ᱾ ᱯᱚᱱᱰᱤᱛ ᱨᱚᱜᱷᱩᱱᱟᱛᱷ ᱢᱩᱨᱢᱩ ᱥᱚᱢᱚᱭ ᱫᱚ ᱟᱭᱤᱱ ᱠᱟᱹᱱᱩᱱ ᱩᱱᱟᱹᱜ ᱵᱟᱭ ᱪᱟᱞᱟᱜ ᱛᱟᱦᱮᱱᱚᱜ᱾ ᱯᱚᱱᱰᱤᱛ ᱨᱚᱜᱷᱩᱱᱟᱛᱷ ᱢᱩᱨᱢᱩ ᱦᱚᱸ ᱩᱱᱟᱹᱜ ᱠᱚ ᱠᱚᱪᱞᱚᱱ ᱞᱮᱫᱮᱭᱟ᱾ ᱛᱚ ᱟᱹᱞᱤᱧ ᱫᱚ ᱪᱤᱞᱤ ᱠᱟᱱᱟᱞᱤᱧ? ᱦᱮᱸ, ᱨᱟᱡᱟ ᱨᱟᱢ ᱢᱳᱦᱚᱱ ᱨᱟᱭ ᱠᱚ ᱞᱟᱜᱟ ᱞᱮᱫᱮᱭᱟ ᱥᱚᱢᱟᱡᱽ ᱠᱷᱚᱱ, ᱮᱠᱟ ᱜᱩᱨᱤᱭᱟᱹ ᱞᱮᱫᱮᱭᱟ ᱠᱚ ᱩᱱᱤ ᱦᱚᱸ᱾ ᱢᱚᱦᱚᱢᱢᱚᱫ ᱯᱚᱭᱜᱚᱢᱵᱚᱨ ᱦᱚᱸᱠᱚ ᱞᱟᱜᱟ ᱞᱮᱫᱮᱭᱟ᱾ ᱦᱮᱸ, ᱛᱚ ᱱᱚᱣᱟ ᱫᱩᱱᱤᱭᱟᱹ ᱨᱮ ᱵᱮᱥ ᱱᱟᱯᱟᱭ ᱠᱟᱹᱢᱤ ᱠᱚᱫᱚ ᱱᱚᱣᱟ ᱠᱚᱪᱞᱚᱱ ᱧᱮᱞ ᱦᱩᱭᱩᱜ ᱜᱮᱭᱟ, ᱵᱟᱲᱟᱭᱟᱞᱤᱧ᱾ ᱟᱫᱚ ᱚᱱᱟᱛᱮ ᱟᱹᱞᱤᱧ ᱫᱚ ᱤᱱᱟᱹᱜ ᱜᱮ ᱟᱹᱞᱤᱧ ᱫᱚᱞᱤᱧ ᱢᱮᱱᱟ, ᱜᱟᱞᱢᱟᱨᱟᱣ ᱞᱮᱠᱷᱟᱱ ᱫᱚ ᱚᱠᱟ ᱦᱚᱸ ᱵᱟᱝ ᱵᱟᱹᱱᱩᱜ ᱚᱱᱟ ᱱᱚᱝᱠᱟᱱᱟᱜ ᱡᱤᱱᱤᱥ ᱡᱮ ᱵᱟᱭ ᱥᱚᱢᱟᱫᱷᱟᱱᱚᱜᱼᱟ᱾ ᱜᱟᱞᱢᱟᱨᱟᱣ ᱜᱮ ᱵᱟᱭ ᱦᱩᱭᱩᱜᱼᱟ᱾ ᱠᱤᱪᱷᱩ ᱜᱟᱱ ᱦᱚᱲ ᱢᱮᱱᱟᱜ ᱵᱚᱱᱟ, ᱵᱟᱝ, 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 ᱱᱩᱠᱩ ᱠᱚ ᱦᱮᱡ ᱞᱮᱱᱠᱷᱟᱱ ᱤᱧᱟᱹᱜ ᱱᱟᱦᱟᱜ ᱵᱟᱭ ᱪᱟᱞᱟᱜᱼᱟ᱾ ᱱᱚᱜᱼᱚ ᱱᱚᱣᱟ ᱠᱟᱱᱟ ᱢᱤᱫᱴᱤᱡ ᱢᱟᱢᱞᱟ, ᱤᱧᱟᱹᱜ ᱵᱟᱭ ᱪᱟᱞᱟᱜᱼᱟ᱾ ᱚᱱᱟᱛᱮ ᱤᱧᱟᱹᱜ ᱵᱟᱭ ᱪᱟᱞᱟᱜ ᱠᱷᱟᱱ ᱱᱚᱰᱮ ᱱᱩᱠᱩ ᱡᱟᱦᱟᱸᱭᱮᱱ ᱜᱮᱠᱚ, ᱚᱱᱟ ᱠᱚᱫᱚ ᱵᱟᱵᱚᱱ ᱧᱮᱞᱟ, ᱢᱟᱢᱞᱟ ᱚᱱᱟ ᱠᱟᱱᱟ᱾ ᱟᱹᱞᱤᱧ ᱢᱟ ᱦᱤᱥᱟᱹᱵ ᱠᱤᱛᱟᱹᱵ ᱠᱚ ᱠᱟᱹᱡ ᱞᱤᱧ ᱧᱮᱧᱮᱞᱟ ᱛᱚ᱾ ᱦᱤᱥᱟᱹᱵ ᱠᱤᱛᱟᱹᱵ ᱠᱚ ᱡᱟᱦᱟᱱᱟᱜ ᱜᱮᱞᱤᱧ ᱥᱟᱵ ᱥᱟᱵᱼᱟ, ᱟᱹᱰᱤ ᱡᱳᱨ ᱯᱷᱟᱞᱛᱩ ᱟᱹᱞᱤᱧ ᱵᱟᱹᱞᱤᱧ ᱠᱷᱚᱨᱪᱟᱭᱟ᱾ ᱟᱨᱮ, ᱟᱹᱛᱩ ᱨᱮᱫᱚ ᱵᱚᱱ ᱨᱮᱸᱜᱮᱡ ᱜᱮᱭᱟ, ᱯᱟᱧᱡᱟᱵᱤ ᱠᱚ, ᱢᱟᱨᱣᱟᱲᱤ ᱠᱚ ᱞᱮᱠᱟ ᱟᱵᱚ ᱯᱷᱟᱭᱱᱮᱱᱥᱤᱭᱟᱞ, ᱤᱠᱳᱱᱚᱢᱤᱠᱟᱞ ᱯᱟᱣᱟᱨᱯᱷᱩᱞ ᱟᱵᱚ ᱵᱚᱱ ᱵᱮᱱᱟᱜ ᱢᱟ, ᱰᱮᱵᱷᱞᱚᱯ ᱢᱟᱵᱚᱱ᱾ ᱚᱱᱟ ᱞᱟᱹᱜᱤᱫ ᱫᱚ ᱵᱟᱵᱚᱱ ᱜᱟᱯᱟᱞ ᱢᱟᱨᱟᱜᱼᱟ᱾ ᱪᱮᱫ ᱞᱮᱠᱟ ᱨᱮᱵᱚᱱ ᱢᱟᱹᱨᱩᱜᱟ, ᱠᱟᱹᱡ ᱮᱠᱟᱫ ᱦᱟᱡᱟᱨ ᱥᱟᱨᱮᱡ ᱮᱱᱠᱷᱟᱱ ᱚᱱᱟ ᱡᱚᱢ ᱧᱩ ᱛᱮᱵᱚᱱ ᱪᱟᱵᱟᱭᱟ᱾ ᱱᱚᱣᱟ ᱫᱷᱟᱱᱫᱟ ᱵᱟᱞᱟ ᱢᱮᱱᱟᱜ ᱵᱚᱱᱟ ᱢᱤᱫᱴᱤᱡ ᱵᱟᱨᱭᱟ ᱟᱹᱛᱩ ᱨᱮ᱾ ᱱᱚᱣᱟ ᱠᱟᱱᱟ ᱢᱮᱱ ᱥᱚᱢᱚᱥᱥᱟ, ᱯᱩᱭᱥᱟᱹ ᱨᱮᱱᱟᱜ ᱡᱚᱢ ᱧᱩ ᱦᱟᱹᱴᱤᱧ ᱦᱟᱹᱯᱟᱹᱴᱤᱧ ᱨᱮᱱᱟᱜ ᱱᱮᱭᱟᱣ ᱠᱟᱱᱟ᱾ ᱱᱚᱣᱟ ᱠᱟᱱᱟ ᱟᱥᱚᱞ ᱫᱚ᱾ ᱟᱹᱰᱤ ᱟᱹᱰᱤ ᱥᱟᱨᱦᱟᱣ ᱜᱚᱢᱠᱮ, ᱟᱨ ᱥᱚᱢᱚᱭ ᱵᱤᱱ ᱮᱢ ᱠᱮᱜᱼᱟ᱾ ᱟᱨ ᱡᱟᱦᱟᱸ ᱵᱤᱱ, ᱢᱟᱱᱮ, ᱟᱯᱮ ᱪᱷᱳᱞᱟ ᱜᱚᱰᱟ ᱨᱮᱱᱟᱜ ᱡᱟᱦᱟᱸ ᱵᱤᱱ ᱞᱟᱹᱭ ᱠᱮᱜᱼᱟ, ᱪᱮ ᱟᱨ ᱡᱟᱦᱟᱸ, ᱢᱟᱱᱮ, ᱢᱤᱫᱴᱟᱝ ᱵᱤᱥᱮᱥ ᱠᱚᱨᱮ ᱚᱱᱟ ᱪᱷᱳᱞᱟ ᱜᱚᱰᱟ ᱨᱮᱱᱟᱜ ᱠᱟᱛᱷᱟ ᱜᱮ, ᱩᱱᱟᱹᱜ ᱢᱟ ᱟᱵᱚ ᱵᱟᱵᱚ ᱵᱟᱲᱟᱭ ᱟᱠᱟᱫ, ᱟᱹᱵᱤᱱ ᱜᱮ ᱱᱟᱦᱟᱜ ᱡᱟᱦᱟᱸ ᱵᱤᱱ ᱞᱟᱹᱭ ᱟᱠᱟᱫᱼᱟ, ᱚᱱᱟᱜᱮ ᱫᱤᱥᱚᱢ ᱦᱚᱲ ᱠᱚ ᱧᱮᱞᱟ ᱱᱟᱦᱟᱜ᱾ ᱟᱨ ᱟᱹᱰᱤ ᱟᱹᱰᱤ ᱥᱟᱨᱦᱟᱣ ᱜᱚᱢᱠᱮ᱾ ᱟᱹᱰᱤ ᱟᱹᱰᱤ ᱥᱟᱨᱦᱟᱣ ᱢᱟ ᱥᱟᱱᱟᱢ ᱫᱤᱥᱚᱢ ᱦᱚᱲ ᱠᱚ, ᱟᱹᱞᱤᱧ ᱦᱚᱸ ᱡᱚᱦᱟᱨ᱾ ᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚᱦᱚᱸ ᱟᱨᱦᱚᱸ ᱠᱚ ᱵᱟᱲᱟᱭ ᱫᱟᱲᱮᱭᱟᱜᱼᱟ ᱢᱤᱫᱴᱟᱝ ᱱᱟᱣᱟ ᱡᱤᱱᱤᱥ ᱥᱟᱶᱛᱮ ᱪᱷᱳᱞᱟ ᱜᱚᱰᱟ ᱨᱮ ᱪᱮᱫ ᱢᱤᱫᱴᱟᱝ ᱪᱟᱞᱟᱜ ᱠᱟᱱᱟ, ᱪᱮᱫ ᱢᱤᱫᱴᱟᱝ ᱦᱩᱭᱩᱜ ᱠᱟᱱᱟ ᱢᱮᱱᱛᱮ ᱦᱚᱲ ᱠᱚᱦᱚᱸ ᱠᱚ ᱵᱟᱲᱟᱭ ᱫᱟᱲᱮᱭᱟᱜᱼᱟ᱾ ᱚᱱᱟ ᱞᱟᱹᱜᱤᱫ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱵᱚ ᱥᱮᱭᱟᱨ ᱢᱟ᱾